ᱯᱩᱨᱟᱹ ᱠᱚ ᱦᱤᱨᱳᱭᱤᱱ ᱠᱚᱜᱮ ᱱᱟᱦᱟᱜ ᱱᱚᱰᱮ ᱫᱚ ᱢᱮᱱᱟᱜ ᱟᱠᱟᱫ ᱠᱚᱣᱟ᱾ ᱡᱚᱛᱚ ᱱᱩᱠᱩ ᱯᱮ ᱧᱮᱞ ᱫᱟᱲᱮᱭᱟᱠᱚ ᱠᱟᱱ ᱜᱮᱭᱟ, ᱯᱩᱨᱟᱹ ᱚᱠᱟ ᱞᱮᱠᱟᱱ ᱠᱚ ᱧᱮᱞ ᱥᱟᱱᱟ ᱯᱮ ᱚᱱᱠᱟᱱ ᱠᱚᱜᱮ ᱢᱮᱱᱟᱜ ᱟᱠᱟᱫ ᱠᱚᱣᱟ ᱱᱚᱜᱼᱚ ᱱᱚᱛᱮ ᱠᱚᱨᱮ ᱦᱚᱸ᱾ ᱧᱮᱞ ᱧᱚᱜ ᱠᱚ᱾ ᱚᱱᱟ ᱛᱟᱞᱟᱨᱮ ᱮᱴᱠᱮᱴᱚᱬᱮ ᱦᱟᱸᱜ ᱠᱚ ᱟᱵᱚᱣᱟᱜ ᱢᱤᱫᱴᱟᱝ ᱛᱤ ᱨᱮ ᱛᱤᱱᱟᱹᱜ ᱴᱤ ᱠᱟᱹᱴᱩᱵ ᱢᱮᱱᱟᱜᱼᱟ? ᱯᱟᱸᱪᱴᱤ᱾ ᱛᱚ ᱟᱵᱚ ᱛᱮ ᱱᱩᱠᱩ ᱠᱟᱹᱴᱩᱵ ᱠᱚ ᱪᱤᱞᱤ ᱪᱤᱞᱤ ᱵᱚ ᱢᱮᱛᱟ ᱠᱚᱣᱟ? ᱚᱱᱟ ᱫᱚ ᱚᱠᱟᱨᱮ? ᱛᱤᱞᱟᱹᱭᱡᱷᱟᱹᱨᱤ᱾ ᱛᱤᱞᱟᱹᱭᱡᱷᱟᱹᱨᱤ᱾ ᱛᱚ ᱟᱹᱵᱤᱱᱟᱜ ᱥᱟᱢᱟᱝ ᱥᱮᱫ ᱟᱨ ᱵᱟᱝ ᱟᱹᱵᱤᱱᱟᱜ ᱫᱮᱭᱟ ᱥᱮᱫ, ᱞᱮᱸᱜᱟ ᱥᱮᱫ, ᱡᱚᱡᱚᱢ ᱥᱮᱫ, ᱚᱱᱟ ᱫᱚ ᱪᱮᱫ ᱵᱚ ᱢᱮᱱᱟ ᱟᱵᱚ ᱛᱮᱫᱚ? ᱜᱮ ᱦᱮᱸ ᱥᱮ? ᱛᱚ ᱪᱟᱸᱫᱚ ᱜᱷᱟᱱᱟ ᱫᱚ ᱫᱤᱱ ᱵᱮᱲᱟ ᱦᱩᱭᱩᱜᱼᱟ ᱪᱮ ᱧᱤᱫᱟᱹ ᱦᱩᱭᱩᱜᱼᱟ? ᱚᱱᱟ ᱫᱚ ᱚᱠᱟᱨᱮ? ᱪᱟᱯᱚᱞ᱾ ᱤᱝᱞᱤᱥ ᱩᱲᱤᱭᱟ ᱠᱚᱛᱮ ᱱᱟᱦᱟᱜ ᱵᱚ ᱢᱮᱱᱮᱫᱼᱟ ᱡᱮ ᱯᱩᱨᱵᱚ ᱯᱚᱥᱪᱤᱢ ᱩᱛᱛᱚᱨ ᱫᱚᱠᱠᱷᱤᱬ, ᱚᱱᱠᱟᱜᱮ ᱟᱵᱚ ᱛᱮ ᱪᱮᱫ ᱵᱚ ᱢᱮᱱᱟ? ᱚᱱᱮ ᱠᱩᱫᱩᱢ ᱨᱮ ᱠᱩᱲᱤᱫ ᱠᱩᱲᱤᱫ, ᱡᱤᱣᱤᱫᱤᱡ ᱫᱚᱭ ᱛᱷᱤᱨ ᱠᱚᱜᱼᱟ, ᱜᱚᱡᱤᱡ ᱫᱚᱭ ᱨᱚᱲᱟ᱾ ᱢᱟᱱᱮ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢᱮᱫ ᱵᱚᱱᱟᱹᱧ ᱟᱵᱚᱣᱟᱜ ᱱᱟᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ᱾ ᱛᱮᱦᱮᱧ ᱦᱚᱸᱵᱚᱱ ᱦᱮᱡ ᱟᱠᱟᱱᱟ ᱟᱵᱚ ᱱᱚᱣᱟ ᱵᱷᱚᱸᱡᱽ ᱫᱤᱥᱚᱢ ᱵᱚᱦᱚᱲᱫᱟ ᱵᱞᱚᱠ ᱨᱮ ᱢᱮᱱᱟᱜ ᱟᱠᱟᱫᱼᱟ, ᱡᱟᱦᱟᱸ ᱪᱮ ᱟᱸᱡᱚᱢ ᱟᱠᱟᱫ ᱜᱮᱭᱟ ᱯᱮ, ᱟᱥᱱᱟ ᱯᱟᱛᱟ᱾ ᱛᱚ ᱱᱚᱜᱼᱚ ᱱᱚᱝᱠᱟ ᱱᱟᱦᱟᱜ ᱛᱮᱦᱮᱧ ᱦᱚᱸ ᱵᱚ ᱦᱮᱡ ᱥᱮᱴᱮᱨ ᱟᱠᱟᱱᱟ᱾ ᱛᱮᱦᱮᱧ ᱫᱚ ᱠᱟᱹᱴᱤᱡ ᱟᱬᱜᱟ ᱫᱷᱟᱨᱟ ᱨᱮ, ᱟᱨ ᱛᱮᱦᱮᱧ ᱫᱚ ᱚᱱᱠᱟ ᱫᱚ ᱱᱟᱦᱟᱜ ᱫᱟᱜ ᱡᱟᱹᱲᱤ ᱠᱚᱫᱚ ᱚᱱᱠᱟ ᱫᱚ ᱱᱟᱦᱟᱜ ᱵᱟᱹᱪᱩᱜ ᱟᱠᱟᱫᱼᱟ ᱱᱚᱛᱮ ᱫᱚ᱾ ᱟᱹᱰᱤ ᱱᱟᱯᱟᱭ ᱜᱮ ᱱᱟᱦᱟᱜ ᱟᱸᱡᱚᱢᱚᱜ ᱠᱟᱱᱟ ᱨᱩ ᱠᱚ ᱟᱨ ᱵᱟᱝ ᱮᱱᱮᱡ ᱠᱚ ᱱᱟᱦᱟᱜ ᱚᱱᱛᱮ ᱨᱮ ᱪᱟᱹᱞᱩ ᱟᱠᱟᱱᱟ᱾ ᱟᱨ ᱱᱚᱜᱼᱚ ᱱᱚᱝᱠᱟ ᱱᱤᱛᱚᱜ ᱫᱚ ᱱᱚᱣᱟ ᱟᱨ ᱢᱤᱫ ᱴᱚᱞᱟ ᱨᱮ ᱱᱟᱦᱟᱜ ᱢᱮᱱᱟᱜ ᱟᱠᱟᱫ ᱵᱚᱱᱟ᱾ ᱟᱨ ᱦᱚᱞᱟ ᱱᱟᱦᱟᱜ ᱡᱟᱦᱟᱸᱧ ᱫᱮᱠᱷᱟᱣᱟᱫ ᱵᱚᱱᱟ, ᱚᱱᱟ ᱫᱚ ᱟᱨ ᱢᱤᱫ ᱴᱚᱞᱟ ᱨᱮᱱᱟᱜ ᱚᱱᱟ ᱟᱹᱛᱩ ᱴᱚᱞᱟ ᱠᱚ ᱟᱨ ᱵᱟᱝ ᱚᱱᱟ ᱵᱷᱤᱛ ᱠᱩᱸᱰᱟᱹ ᱠᱷᱚᱱᱟᱜ ᱦᱮᱸ ᱥᱮ᱾ ᱟᱨ ᱱᱚᱣᱟ ᱴᱚᱞᱟ ᱨᱮᱦᱚᱸ ᱟᱹᱰᱤ ᱱᱟᱯᱟᱭ ᱜᱮ ᱱᱟᱦᱟᱜ ᱠᱚ ᱡᱮᱨᱮᱲ ᱯᱚᱛᱟᱣ ᱟᱠᱟᱫ ᱯᱮ ᱧᱮᱞ ᱫᱟᱲᱮᱭᱟᱜ ᱠᱟᱱ ᱜᱮᱭᱟ, ᱟᱹᱰᱤ ᱪᱚᱨᱚᱠ ᱧᱮᱞᱚᱜ ᱠᱟᱱᱟ, ᱟᱹᱰᱤ ᱱᱟᱯᱟᱭ ᱦᱮᱸ ᱥᱮ᱾ ᱟᱨ ᱱᱚᱜᱼᱚ ᱱᱚᱝᱠᱟ ᱱᱤᱛᱚᱜ ᱫᱚ ᱫᱤᱥᱚᱢ ᱯᱟᱲᱟ ᱠᱷᱚᱱ ᱱᱤᱛᱚᱜ ᱫᱚ ᱵᱟᱹᱭ ᱵᱟᱹᱭ ᱛᱮ ᱚᱱᱟ ᱮᱱᱮᱡ ᱟᱠᱷᱲᱟ ᱥᱮᱫ ᱜᱮ ᱱᱟᱦᱟᱜ ᱠᱚ ᱥᱮᱱᱚᱜ ᱠᱟᱱᱟ᱾ ᱟᱨ ᱛᱮᱦᱮᱧ ᱫᱚ ᱱᱟᱦᱟᱜ ᱢᱮᱱᱟᱜ ᱟᱠᱟᱫ ᱛᱟᱵᱚᱱ ᱰᱩᱵᱟᱹᱝ ᱮᱱᱮᱡ᱾ ᱛᱚ ᱴᱷᱤᱠ ᱜᱮᱭᱟ, ᱧᱮᱞ ᱦᱚᱪᱚᱭᱮᱫ ᱵᱚᱱᱟᱹᱧ ᱱᱟᱦᱟᱜ ᱱᱚᱣᱟ ᱛᱮᱦᱮᱧᱟᱜ ᱵᱷᱤᱰᱤᱭᱳ ᱨᱮ ᱚᱠᱟ ᱞᱮᱠᱟ ᱮᱱᱮᱡ ᱠᱚ ᱦᱩᱭ ᱥᱟᱹᱛᱚᱜ ᱠᱟᱱᱟ ᱟᱨ ᱛᱤᱱᱟᱹᱜ ᱜᱟᱱ ᱫᱤᱥᱚᱢ ᱯᱟᱲᱟ ᱠᱷᱚᱱᱟᱜ ᱠᱚ ᱦᱮᱡ ᱡᱟᱣᱨᱟᱜ ᱠᱟᱱᱟ, ᱚᱠᱟ ᱞᱮᱠᱟ ᱨᱟᱹᱥᱠᱟᱹ ᱨᱚᱢᱚᱡᱽ ᱵᱩᱡᱷᱟᱹᱜ ᱠᱟᱱᱟ, ᱚᱱᱟ ᱫᱚ ᱚᱸᱰᱮ ᱥᱮᱴᱮᱨ ᱠᱟᱛᱮ ᱜᱮ ᱱᱟᱦᱟᱜ ᱵᱚ ᱵᱟᱰᱟᱭ ᱫᱟᱲᱮᱭᱟᱜᱼᱟ᱾ ᱛᱚ ᱴᱷᱤᱠ ᱜᱮᱭᱟ, ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱮᱱᱮᱡ ᱟᱠᱷᱲᱟ ᱥᱮᱫ ᱜᱮ ᱱᱟᱦᱟᱜ ᱤᱧ ᱤᱫᱤ ᱩᱛᱟᱹᱨᱮᱫ ᱵᱚᱱᱟ᱾ A few moments later. ᱟᱨ ᱱᱚᱰᱮ ᱫᱚ ᱛᱟᱵᱚᱱ ᱥᱚᱱᱤ ᱢᱩᱨᱢᱩ ᱫᱚᱠᱟᱱ ᱠᱟᱱᱟ, ᱧᱮᱞ ᱫᱟᱲᱮᱭᱟᱜ ᱠᱟᱱ ᱜᱮᱭᱟ ᱯᱮ᱾ ᱱᱩᱠᱩ ᱯᱩᱨᱟᱹ ᱱᱚᱰᱮ ᱫᱚ ᱯᱩᱨᱟᱹ ᱠᱚ ᱦᱤᱨᱳᱭᱤᱱ ᱠᱚᱜᱮ ᱱᱟᱦᱟᱜ ᱱᱚᱰᱮ ᱫᱚ ᱢᱮᱱᱟᱜ ᱟᱠᱟᱫ ᱠᱚᱣᱟ ᱡᱚᱛᱚ᱾ ᱱᱩᱠᱩ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱚᱠᱟ ᱞᱮᱠᱟᱱ ᱠᱚ ᱧᱮᱞ ᱥᱟᱱᱟ ᱯᱮ ᱚᱱᱠᱟᱱ ᱠᱚᱜᱮ ᱢᱮᱱᱟᱜ ᱟᱠᱟᱫ ᱠᱚᱣᱟ᱾ ᱱᱚᱜᱼᱚᱭ ᱱᱚᱛᱮ ᱠᱚᱨᱮ ᱦᱚᱸ ᱧᱮᱞ ᱧᱚᱜ ᱠᱚᱯᱮ, ᱱᱟᱠᱩ ᱯᱩᱨᱟᱹ ᱱᱟᱹᱠᱤᱱ ᱫᱚ ᱱᱟᱦᱟᱜ ᱯᱩᱨᱟᱹ ᱟᱹᱠᱤᱱ ᱩᱛᱟᱹᱨ, ᱥᱚᱱᱤ ᱢᱩᱨᱢᱩ ᱛᱟᱹᱠᱤᱱ ᱩᱛᱟᱹᱨ᱾ ᱟᱨ ᱦᱟᱱᱠᱤᱱ ᱦᱟᱱᱛᱮ ᱨᱮ ᱦᱤᱨᱳ ᱢᱮᱱᱟᱜ ᱟᱠᱟᱫ ᱠᱤᱱᱟ, ᱦᱟᱱᱠᱤᱱ ᱨᱟᱡᱩᱨᱟᱡᱽ ᱵᱩᱨᱩᱞᱤ, ᱨᱟᱡᱩᱨᱟᱡᱽ ᱵᱩᱨᱩᱞᱤ ᱛᱟᱹᱠᱤᱱ ᱯᱩᱨᱟᱹ ᱮᱠᱮᱱ ᱦᱤᱨᱳᱭᱤᱱ ᱜᱮ ᱱᱟᱦᱟᱜ ᱠᱚ ᱯᱮᱨᱮᱡ ᱟᱠᱟᱱᱟ ᱱᱚᱜᱼᱚᱭ ᱱᱚᱝᱠᱟ᱾ ᱚᱱᱟ ᱤᱫᱤ ᱠᱟᱛᱮ ᱜᱚᱨᱦᱟᱠ ᱦᱚᱸ ᱟᱹᱰᱤ ᱥᱚᱠᱛᱚ ᱢᱮᱱᱟᱜ ᱟᱠᱟᱫ ᱠᱚᱣᱟ ᱱᱚᱛᱮ ᱨᱮ ᱠᱤᱨᱤᱧ ᱵᱟᱠᱷᱨᱟ ᱛᱮ᱾ ᱧᱮᱞ ᱫᱟᱲᱮᱭᱟᱠᱚ ᱠᱟᱱ ᱜᱮᱭᱟ ᱯᱮ, ᱟᱹᱰᱤ ᱠᱮᱴᱮᱡ ᱦᱟᱛᱟᱣ ᱵᱟᱠᱷᱨᱟ ᱛᱮ ᱱᱚᱣᱟ ᱥᱟᱦᱟ ᱠᱚᱦᱚᱸ ᱟᱨ ᱱᱚᱜᱼᱚᱭ ᱱᱚᱣᱟ ᱥᱟᱦᱟ ᱠᱚᱦᱚᱸ᱾ ᱟᱪᱪᱷᱟ, ᱦᱳ, ᱦᱟᱛᱟᱣᱮᱫᱼᱟ ᱪᱮ ᱱᱟᱦᱟᱜ ᱠᱚ ᱵᱟᱝ, ᱚᱱᱟ ᱫᱚ ᱫᱩᱨᱮᱨ ᱠᱟᱛᱷᱟ, ᱢᱟᱱᱮ ᱧᱮᱧᱮᱞ ᱨᱮᱦᱚᱸ ᱟᱹᱰᱤ ᱢᱟᱨᱟᱝ ᱠᱟᱛᱷᱟ ᱠᱟᱱ ᱜᱮᱭᱟ ᱚᱱᱟ ᱦᱚᱸ᱾ ᱯᱮᱨᱮᱡ ᱟᱠᱟᱱᱟ ᱠᱚ ᱪᱮ ᱯᱩᱨᱟᱹ᱾ ᱧᱮᱞ ᱫᱟᱲᱮᱭᱟᱠᱚ ᱠᱟᱱ ᱜᱮᱭᱟ ᱯᱮ᱾ ᱧᱮᱞ ᱫᱟᱲᱮᱭᱟᱜ ᱠᱟᱱ ᱜᱮᱭᱟ ᱯᱮ, ᱡᱚᱥ ᱚᱞᱪᱤᱠᱤ 2025᱾ ᱱᱚᱰᱮ ᱯᱩᱨᱟᱹ ᱱᱚᱰᱮ ᱱᱟᱦᱟᱜ ᱠᱚ, ᱱᱚᱰᱮ ᱱᱟᱦᱟᱜ ᱵᱮᱱᱚᱨ ᱱᱟᱦᱟᱜ ᱠᱚ ᱞᱟᱴᱷᱟ ᱩᱛᱟᱹᱨ ᱟᱠᱟᱜᱼᱟ᱾ ᱟᱨ ᱚᱱᱟ ᱦᱚᱸ ᱚᱠᱟ ᱯᱟᱦᱴᱟ ᱥᱮᱫ ᱠᱷᱚᱱ ᱚᱞ ᱟᱠᱟᱜᱼᱟ ᱠᱚ, ᱨᱟᱦᱟ ᱨᱟᱦᱟᱞᱟ ᱯᱨᱚᱰᱟᱠᱥᱚᱱ, 50K subscriber ᱛᱟᱹᱠᱤᱱᱟᱜ ᱢᱮᱱᱟᱜ ᱟᱠᱟᱫ᱾ ᱟᱯᱮ ᱡᱩᱫᱤ ᱤᱭᱩᱴᱩᱵᱽ ᱨᱮ ᱥᱟᱨᱪ ᱥᱟᱱᱟ ᱯᱮ ᱮᱱᱠᱷᱟᱱ ᱫᱚ ᱱᱟᱦᱟᱜ ᱯᱮ ᱧᱮᱞ ᱫᱟᱲᱮᱭᱟᱜᱼᱟ, ᱨᱟᱦᱟ ᱨᱟᱦᱟᱞᱟ ᱯᱨᱚᱰᱟᱠᱥᱚᱱ ᱯᱟᱦᱴᱟ ᱥᱮᱫ ᱠᱷᱚᱱ᱾ ᱟᱨ ᱱᱚᱜᱼᱚᱭ ᱱᱚᱝᱠᱟ ᱟᱹᱰᱤ ᱱᱟᱯᱟᱭ ᱜᱮ ᱚᱞᱪᱤᱠᱤ ᱨᱮᱱᱟᱜ ᱯᱟᱥᱱᱟᱣ ᱪᱟᱹᱞᱩ ᱟᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ, ᱱᱚᱣᱟ ᱜᱚᱴᱟ ᱫᱟᱨᱮ ᱱᱟᱦᱟᱜ ᱱᱩᱠᱩ ᱡᱟᱦᱟᱸ ᱢᱮᱱᱟᱜ ᱠᱚᱣᱟ ᱚᱠᱡᱚᱨ ᱠᱚ, ᱪᱤᱠᱤ ᱠᱚ, ᱜᱚᱴᱟ ᱱᱚᱣᱟ ᱠᱚᱨᱮ ᱱᱟᱦᱟᱜ ᱠᱚ ᱟᱠᱟ ᱟᱠᱟᱫ ᱠᱚᱣᱟ᱾ ᱱᱚᱜᱼᱚ ᱱᱚᱣᱟ ᱠᱚᱨᱮ ᱯᱮ ᱧᱮᱞ ᱫᱟᱲᱮᱭᱟᱠᱚ ᱠᱟᱱ ᱜᱮᱭᱟ ᱜᱚᱴᱟ ᱜᱮ᱾ ᱛᱚ ᱱᱚᱜᱼᱚ ᱱᱚᱝᱠᱟ ᱯᱩᱨᱟᱹᱯᱩᱨᱤ ᱱᱤᱛᱚᱜ ᱫᱚ ᱱᱟᱦᱟᱜ ᱵᱚ ᱥᱮᱴᱮᱨ ᱩᱛᱟᱹᱨ ᱟᱠᱟᱱᱟ ᱛᱟᱵᱚ ᱱᱚᱣᱟ ᱟᱥᱱᱟ, ᱱᱚᱣᱟ ᱡᱟᱦᱟᱸ ᱮᱱᱮᱡ ᱟᱠᱷᱲᱟ ᱢᱮᱱᱟᱜ ᱟᱠᱟᱫ ᱛᱟᱵᱚ, ᱱᱚᱜᱼᱚ ᱱᱚᱛᱮ ᱨᱮᱱᱟᱜ ᱟᱹᱰᱤ ᱱᱟᱯᱟᱭ ᱜᱮ ᱮᱱᱮᱡ ᱥᱮᱨᱮᱧ ᱠᱚ ᱪᱟᱹᱞᱩ ᱟᱠᱟᱱᱟ ᱟᱨ ᱟᱹᱰᱤ ᱵᱷᱤᱲ ᱜᱮ ᱵᱩᱡᱷᱟᱹᱜ ᱠᱟᱱᱟ ᱛᱮᱦᱮᱧ ᱫᱚ ᱱᱟᱦᱟᱜ, ᱪᱮᱫᱟᱜ ᱥᱮ ᱛᱮᱦᱮᱧ ᱫᱚ ᱫᱟᱜ ᱡᱟᱹᱲᱤ ᱠᱚ ᱱᱟᱦᱟᱜ ᱵᱟᱹᱪᱩᱜ ᱟᱠᱟᱫ ᱤᱫᱤ ᱛᱮ ᱟᱹᱰᱤ ᱥᱚᱠᱛᱚ ᱜᱮ ᱛᱮᱦᱮᱧ ᱠᱚᱫᱚ ᱱᱟᱦᱟᱜ ᱵᱷᱤᱲ ᱟᱨ ᱟᱹᱰᱤ ᱱᱟᱯᱟᱭ ᱵᱩᱡᱷᱟᱹᱜ ᱠᱟᱱᱟ᱾ ᱡᱟᱣ ᱟᱹᱰᱤ ᱥᱚᱠᱛᱚ ᱜᱮ ᱫᱤᱥᱚᱢ ᱦᱚᱲ ᱠᱷᱚᱱᱟᱜ ᱠᱚ ᱦᱮᱡ ᱟᱠᱟᱱᱟ, ᱜᱚᱴᱟ ᱫᱷᱟᱨᱮ ᱨᱮᱜᱮ ᱱᱟᱦᱟᱜ ᱛᱟᱵᱚᱱ ᱠᱚ ᱯᱮᱨᱮᱡ ᱪᱟᱵᱟ ᱟᱠᱟᱱᱟ, ᱪᱮ ᱱᱚᱣᱟ ᱥᱟᱭᱤᱰ ᱠᱚ ᱜᱚᱴᱟ ᱜᱮ ᱢᱮᱱᱟᱜ ᱟᱠᱟᱫ ᱠᱚᱣᱟ᱾ ᱛᱚ ᱫᱮᱞᱟ ᱟᱵᱚ ᱱᱤᱛᱚᱜ ᱫᱚ ᱡᱟᱹᱥᱛᱤ ᱵᱟᱝ ᱜᱷᱟᱹᱲᱤᱡ ᱠᱟᱛᱮ ᱚᱱᱟ ᱵᱷᱤᱛᱤᱨ ᱥᱮᱫ ᱱᱟᱦᱟᱜ ᱵᱚ ᱵᱚᱞᱚᱱᱟ ᱟᱨ ᱱᱟᱦᱟᱜ ᱵᱚ ᱧᱮᱞᱮᱜᱼᱟ ᱮᱱᱮᱡ ᱠᱚ ᱚᱠᱟ ᱞᱮᱠᱟ ᱦᱩᱭ ᱥᱟᱹᱛᱚᱜ ᱠᱟᱱᱟ᱾ ᱮᱴᱠᱮᱴᱚᱬᱮ ᱫᱚ ᱱᱟᱦᱟᱜ ᱠᱚᱢᱤᱴᱤ ᱫᱚ ᱱᱟᱦᱟᱜ ᱵᱟᱭ ᱥᱟᱦᱟᱣᱟ᱾ ᱫᱟᱥᱩ ᱵᱟᱹᱵᱩ ᱡᱟᱦᱟᱸ ᱞᱮᱠᱟᱭ ᱢᱮᱱ ᱠᱮᱜᱼᱟᱭ ᱡᱮ ᱦᱚᱨ ᱛᱟᱞᱟ ᱫᱚ ᱱᱟᱦᱟᱜ ᱮᱴᱠᱮᱴᱚᱬᱮ ᱢᱟᱱᱟ ᱜᱮᱭᱟ᱾ ᱫᱚᱠᱟᱱ ᱫᱟᱹᱨᱤ ᱡᱟᱦᱟᱸ ᱜᱟᱹᱰᱤ ᱚᱸᱰᱮ ᱫᱚ ᱫᱚᱦᱚ ᱠᱟᱜ, ᱟᱯᱮ ᱟᱯᱮᱭᱟᱜ ᱡᱟᱭᱜᱟ ᱛᱮᱯᱮ ᱫᱚᱦᱚᱭᱟ᱾ ᱟᱨᱦᱚᱸ ᱱᱚᱝᱠᱟ ᱜᱮ ᱪᱟᱞᱟᱜ ᱜᱮᱵᱚ ᱨᱟᱹᱥᱠᱟᱹᱭᱟ᱾ ᱦᱚᱸ, ᱨᱳᱰ ᱨᱮ ᱡᱟᱦᱟᱸ ᱜᱮ ᱡᱟᱢ ᱢᱮᱱᱟᱜᱼᱟ, ᱠᱞᱤᱭᱟᱨ ᱯᱮ᱾ ᱜᱟᱹᱰᱤ ᱢᱚᱴᱚᱨ ᱡᱟᱦᱟᱸ ᱯᱮ ᱫᱚᱦᱚ ᱟᱠᱟᱫ, ᱚᱱᱟ ᱠᱚ ᱥᱟᱦᱟᱭ ᱯᱮ᱾ ᱟᱹᱰᱤ ᱱᱟᱯᱟᱭ ᱠᱟᱛᱷᱟ ᱵᱤᱱ ᱞᱟᱹᱭ ᱠᱮᱜᱼᱟ ᱵᱟᱥᱚ ᱵᱟᱹᱵᱩ᱾ ᱡᱩᱫᱤ ᱦᱚᱨ ᱫᱷᱟᱨᱮ ᱨᱮ ᱮᱴᱠᱮᱴᱚᱬᱮ ᱧᱮᱞᱚᱜ ᱠᱟᱱ ᱠᱷᱟᱱ ᱫᱚ ᱟᱵᱚᱨᱮᱱ ᱠᱚᱢᱤᱴᱤ ᱠᱚᱨᱮ ᱪᱟᱞᱟᱣ ᱠᱟᱛᱮ ᱚᱱᱟ ᱦᱚᱨ ᱛᱮᱵᱚᱱ ᱥᱩᱫᱷᱟᱹᱨᱟ᱾ ᱮᱴᱠᱮᱴᱚᱬᱮ ᱫᱚ ᱦᱚᱨ ᱛᱟᱞᱟ ᱨᱮ ᱟᱞᱚ ᱦᱩᱭᱩᱜ ᱢᱟ᱾ ᱡᱟᱦᱟᱸ ᱥᱮᱱᱟᱜ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱮᱱᱮᱡ ᱥᱮᱨᱮᱧ ᱠᱚ ᱪᱟᱹᱞᱩ ᱠᱟᱱᱟ, ᱟᱹᱰᱤ ᱱᱟᱯᱟᱭ ᱵᱩᱡᱷᱟᱹᱜ ᱠᱟᱱᱟ, ᱦᱮᱸ ᱥᱮ? ᱱᱚᱣᱟ ᱟᱵᱚᱣᱟᱜ ᱡᱟᱦᱟᱸ ᱮᱱᱮᱡ ᱥᱮᱨᱮᱧ ᱢᱮᱱᱟᱜ ᱟᱠᱟᱫ, ᱛᱚ ᱱᱚᱛᱮ ᱨᱮᱱᱟᱜ ᱢᱮᱱᱟᱜ ᱠᱤᱱᱟ ᱱᱩᱠᱤᱱ ᱯᱮᱲᱟ ᱦᱚᱲ, ᱜᱟᱯᱟᱞ ᱢᱟᱨᱟᱣ ᱧᱚᱜᱚᱜᱼᱟ ᱯᱮ ᱥᱮ ᱚᱠᱟ ᱨᱮᱱ ᱠᱟᱱᱟ ᱠᱤᱱ? ᱛᱚ ᱯᱩᱭᱞᱩ ᱨᱮᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱨᱟᱸᱜᱟᱢᱟᱹᱴᱤᱭᱟᱹ᱾ ᱦᱮᱸ? ᱨᱟᱸᱜᱟᱢᱟᱹᱴᱤᱭᱟᱹ᱾ ᱚᱱᱟ ᱫᱚ ᱚᱠᱟ ᱥᱮᱫ? ᱡᱷᱚᱨᱟᱲᱤ ᱥᱮᱫ᱾ ᱡᱷᱚᱨᱟᱲᱤ᱾ ᱟᱹᱵᱤᱱ ᱫᱚ? ᱠᱩᱢᱤᱨᱢᱩᱲᱤ᱾ ᱠᱩᱢᱤᱨᱢᱩᱲᱤ᱾ ᱟᱪᱪᱷᱟ, ᱟᱨ ᱱᱚᱣᱟ ᱫᱚ ᱠᱟᱱᱟ, ᱦᱮᱡ ᱥᱮᱴᱮᱨ ᱟᱠᱟᱱᱟ ᱵᱤᱱ ᱥᱮ ᱱᱚᱣᱟ ᱯᱟᱛᱟ ᱧᱮᱞ, ᱛᱚ ᱮᱱᱮᱡ ᱵᱟᱲᱟ ᱠᱮᱜᱼᱟ ᱵᱤᱱ? ᱦᱳᱭ᱾ ᱟᱪᱪᱷᱟ, ᱛᱚ ᱚᱱᱟ ᱮᱱᱮᱡ ᱛᱮᱜᱮ ᱱᱟᱜ ᱯᱟᱞᱮᱱ ᱯᱩᱨᱟᱹ ᱱᱟᱜ ᱵᱤᱱ ᱩᱫᱷᱟᱹᱨ ᱩᱛᱟᱹᱨ ᱟᱠᱟᱱᱟ ᱯᱟᱪᱮ? ᱦᱳᱭ᱾ ᱟᱪᱪᱷᱟ, ᱟᱨ ᱦᱚᱞᱟ ᱵᱤᱱ ᱦᱮᱡ ᱞᱮᱱᱟ ᱪᱮ ᱵᱟᱝ? ᱦᱮᱡ ᱞᱮᱱᱟᱞᱤᱧ᱾ ᱦᱚᱞᱟ ᱪᱮᱫ ᱞᱮᱠᱟ ᱵᱩᱡᱷᱟᱹᱣ ᱮᱱᱟ? ᱵᱮᱥ ᱜᱮ, ᱯᱩᱨᱟᱹ ᱨᱟᱹᱥᱠᱟᱹ᱾ ᱦᱚᱞᱟ ᱦᱚᱸ ᱯᱩᱨᱟᱹ ᱨᱟᱹᱥᱠᱟᱹ ᱜᱮ? ᱦᱮᱸ᱾ ᱟᱪᱪᱷᱟ, ᱟᱨ ᱦᱚᱞᱟ ᱵᱤᱱ ᱮᱱᱮᱡ ᱠᱮᱜᱼᱟ ᱪᱮ ᱵᱟᱝ ᱜᱮ? ᱮᱱᱮᱡ ᱟᱠᱟᱫ ᱞᱤᱧ᱾ ᱮᱱᱮᱡ ᱠᱮᱫ ᱜᱮᱭᱟ ᱪᱮ ᱵᱤᱱ? ᱦᱳᱭ᱾ ᱟᱨ ᱡᱟᱛᱨᱟ ᱠᱚᱵᱤᱱ ᱧᱮᱞ ᱠᱮᱜᱼᱟ ᱪᱮ ᱵᱟᱝ ᱜᱮ? ᱦᱮᱸ, ᱧᱮᱞ ᱠᱮᱜᱼᱟ ᱞᱤᱧ᱾ ᱟᱪᱪᱷᱟ, ᱛᱚ ᱪᱮᱫ ᱠᱚ ᱵᱤᱱ ᱪᱮᱠᱟᱭᱟ ᱛᱟᱵᱚᱱ? ᱱᱤᱛᱚᱜ ᱫᱚ ᱚᱲᱟᱜ ᱨᱮᱜᱮ᱾ ᱚᱲᱟᱜ ᱨᱮᱜᱮ? ᱟᱪᱪᱷᱟ, ᱯᱟᱲᱦᱟᱣ ᱠᱚᱫᱚ ᱠᱚᱢᱯᱞᱤᱴ? ᱦᱚᱸ, ᱠᱚᱢᱯᱞᱤᱴ᱾ ᱟᱢ ᱫᱚ ᱯᱟᱲᱦᱟᱣ ᱠᱚ? ᱵᱳᱨᱰ ᱮᱠᱡᱟᱢ ᱤᱧ ᱮᱢ ᱠᱟᱜᱼᱟ᱾ ᱟᱪᱪᱷᱟ, ᱛᱚ ᱟᱵᱚ ᱢᱤᱫᱴᱮᱱ ᱚᱞ ᱯᱟᱲᱦᱟᱣ ᱚᱞ ᱪᱤᱠᱤ ᱚᱱᱟ ᱵᱤᱱ ᱵᱟᱲᱟᱭ ᱠᱟᱜᱼᱟ ᱪᱮ ᱵᱟᱝ? ᱱᱟᱥᱮ ᱱᱟᱥᱮ᱾ ᱱᱟᱥᱮ ᱱᱟᱥᱮ ᱜᱮ ᱪᱮ? ᱯᱩᱨᱟᱹ ᱜᱮ ᱱᱟᱜ ᱪᱮᱫᱚᱜ ᱵᱤᱱ ᱚᱱᱟ ᱠᱚᱫᱚ, ᱦᱳᱭ ᱥᱮ? ᱦᱳᱭ᱾ ᱚᱱᱟ ᱠᱚᱫᱚ ᱯᱩᱨᱟᱹ ᱜᱮ ᱱᱟᱜ ᱪᱮᱫᱚᱜ ᱵᱤᱱ᱾ ᱟᱵᱚᱣᱟᱜ ᱡᱟᱦᱟᱸ ᱛᱤᱱᱟᱹᱜ ᱜᱮ ᱱᱟᱜ ᱢᱮᱱᱟᱜ ᱟᱠᱟᱫ ᱯᱟᱨᱟᱵᱽ ᱯᱩᱱᱟᱹᱭ, ᱵᱚᱸᱜᱟ ᱵᱩᱨᱩ ᱡᱚᱛᱚ ᱞᱮᱠᱟᱱᱟᱜ ᱵᱚ ᱵᱟᱲᱟᱭ ᱫᱟᱲᱮᱭᱟᱜᱼᱟ, ᱦᱳᱭ ᱥᱮ? ᱦᱳᱭ᱾ ᱛᱚ ᱠᱤᱪᱷᱩ ᱜᱟᱱ ᱠᱩᱠᱞᱤ ᱱᱟᱜ ᱞᱤᱧ ᱫᱚᱦᱚᱭᱟ ᱟᱹᱵᱤᱱ ᱴᱷᱮᱱ, ᱚᱱᱟ ᱨᱮᱱᱟᱜ ᱛᱮᱞᱟ ᱱᱟᱜ ᱠᱟᱹᱴᱤᱡ ᱮᱢ ᱨᱩᱣᱟᱹᱲ ᱧᱚᱜ ᱵᱤᱱ, ᱦᱮᱸ ᱪᱮ? ᱛᱚ ᱞᱟᱹᱭ ᱠᱮᱭᱟ ᱵᱤᱱ ᱟᱵᱚᱣᱟᱜ ᱢᱤᱫᱴᱟᱝ ᱛᱤ ᱨᱮ ᱛᱤᱱᱟᱹᱜ ᱴᱤ ᱠᱟᱹᱴᱩᱵ ᱢᱮᱱᱟᱜᱼᱟ? ᱯᱟᱸᱪᱴᱤ᱾ ᱛᱚ ᱟᱵᱚᱛᱮ ᱱᱩᱠᱩ ᱠᱟᱹᱴᱩᱵ ᱠᱚ ᱪᱤᱞᱤ ᱪᱤᱞᱤ ᱵᱚ ᱢᱮᱛᱟ ᱠᱚᱣᱟ? ᱞᱟᱹᱭ ᱠᱮᱭᱟ ᱵᱤᱱ, ᱱᱩᱭ ᱫᱚ ᱪᱤᱞᱤ ᱠᱟᱹᱴᱩᱵ? ᱱᱩᱭ? ᱱᱩᱭ? ᱵᱟᱭ ᱞᱟᱹᱭ ᱜᱮᱭᱟ᱾ ᱱᱩᱭ? ᱟᱪᱪᱷᱟ, ᱱᱩᱭ? ᱥᱤᱡ ᱠᱟᱹᱴᱩᱵ᱾ ᱟᱪᱪᱷᱟ, ᱛᱚ ᱯᱮᱭᱟ ᱱᱟᱜ ᱠᱤᱱ ᱞᱟᱹᱭ ᱠᱮᱜᱼᱟ ᱛᱟᱵᱚᱱ ᱥᱮ, ᱟᱨ ᱵᱟᱨᱭᱟ ᱱᱟᱜ ᱵᱟᱹᱠᱤᱱ ᱞᱟᱹᱭ ᱫᱟᱲᱮᱭᱟᱫᱟ᱾ ᱛᱚ ᱴᱷᱤᱠ ᱜᱮᱭᱟ, ᱞᱟᱹᱯᱟᱹᱭᱟᱵᱚᱱ ᱚᱱᱟ ᱠᱚᱫᱚ, ᱦᱮᱸ ᱥᱮ? ᱦᱳᱭ᱾ ᱟᱨ ᱚᱱᱠᱟ ᱜᱮ ᱱᱟᱜ ᱠᱩᱠᱞᱤ ᱱᱟᱜ ᱞᱤᱧ ᱫᱚᱦᱚᱭᱮᱫᱼᱟ ᱟᱨ ᱟᱹᱵᱤᱱ ᱴᱷᱮᱱ, ᱦᱮᱸ ᱥᱮ? ᱦᱳᱭ᱾ ᱟᱨ ᱟᱵᱚᱣᱟᱜ ᱡᱚᱛᱚ ᱠᱷᱚᱱ ᱢᱟᱨᱟᱝ ᱯᱟᱛᱟ ᱞᱟᱹᱭ ᱠᱮᱭᱟ ᱵᱤᱱ? ᱟᱵᱚᱣᱟᱜ ᱡᱚᱛᱚ ᱠᱷᱚᱱ ᱢᱟᱨᱟᱝ ᱯᱟᱛᱟ? ᱦᱮᱸ? ᱟᱵᱚᱣᱟᱜ ᱡᱚᱛᱚ ᱠᱷᱚᱱ ᱢᱟᱨᱟᱝ ᱯᱟᱛᱟ? ᱦᱳᱭ᱾ ᱵᱟᱵᱤᱱ ᱞᱟᱹᱭ ᱠᱮᱭᱟ? ᱟᱪᱪᱷᱟ, ᱴᱷᱤᱠ ᱜᱮᱭᱟ, ᱚᱱᱠᱟ ᱜᱮ ᱱᱟᱜ ᱟᱨᱚ ᱠᱩᱠᱞᱤ ᱱᱟᱜ ᱞᱤᱧ ᱫᱚᱦᱚᱭᱟ ᱥᱮ ᱟᱹᱵᱤᱱ ᱴᱷᱮᱱ᱾ ᱟᱵᱚᱣᱟᱜ ᱡᱚᱛᱚ ᱠᱷᱚᱱ ᱢᱟᱨᱟᱝ ᱯᱟᱨᱟᱵᱽ ᱪᱮᱫ ᱵᱤᱱ ᱞᱟᱹᱭ ᱠᱮᱭᱟ? ᱦᱳᱭ᱾ ᱥᱚᱦᱨᱟᱭ᱾ ᱥᱟᱠᱨᱟᱛ ᱫᱚ ᱵᱟᱭ ᱦᱩᱭᱩᱜᱼᱟ, ᱵᱟᱦᱟ ᱟᱨ ᱥᱚᱦᱨᱟᱭ᱾ ᱦᱳᱭ᱾ ᱛᱚ ᱱᱚᱜᱼᱚ ᱱᱚᱝᱠᱟᱱᱟᱜ ᱠᱩᱞᱤ ᱵᱟᱲᱟ ᱠᱮᱫ ᱠᱤᱱᱟ ᱱᱟᱜ ᱟᱵᱚ ᱱᱩᱠᱤᱱ ᱯᱮᱲᱟ ᱦᱚᱲ ᱥᱮ ᱢᱤᱫ ᱵᱟᱨ ᱯᱮ ᱯᱚᱫ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚᱱ ᱪᱟᱞ ᱟᱹᱠᱤᱱ ᱠᱟᱱᱟ᱾ ᱛᱚ ᱴᱷᱤᱠ ᱜᱮᱭᱟ, ᱢᱩᱪᱟᱹᱫ ᱨᱮ ᱡᱚᱦᱟᱨ ᱜᱮ᱾ ᱫᱚ ᱯᱟᱴᱟ ᱠᱟᱱᱟ, ᱚᱨ ᱚᱨ ᱠᱟᱛᱮ ᱮᱱᱮᱡ ᱢᱟ᱾ ᱪᱮᱫᱟᱜ ᱥᱮ ᱚᱱᱛᱮ ᱟᱭᱢᱟ ᱠᱚᱲᱟ ᱠᱚ, ᱟᱭᱢᱟ ᱠᱚᱲᱟ ᱠᱚ ᱩᱱᱠᱩ ᱟᱠᱚᱣᱟᱜ ᱠᱟᱪᱟ ᱜᱩᱴᱤ ᱵᱟᱝ ᱤᱫᱤ ᱠᱟᱛᱮ ᱱᱟᱜ ᱥᱩᱡ ᱵᱟᱝ ᱠᱚ ᱫᱟᱲᱮᱭᱟᱠᱟᱣᱟ᱾ ᱧᱮᱞ ᱧᱮᱞ ᱛᱮᱜᱮ ᱱᱚᱣᱟ ᱛᱟᱞᱟ ᱨᱮ ᱦᱟᱸᱜ ᱢᱤᱫ ᱯᱟᱴᱟ ᱫᱚ ᱟᱹᱰᱤ ᱢᱤᱫᱴᱟᱝ ᱞᱮ ᱵᱟᱪᱷᱟᱣ ᱫᱚᱦᱚ ᱠᱮᱫᱮᱭᱟ᱾ ᱧᱮᱞ ᱧᱮᱞ ᱛᱮᱜᱮ ᱦᱟᱸᱜ ᱱᱚᱣᱟ ᱛᱟᱞᱟ ᱨᱮ ᱟᱹᱰᱤ ᱢᱤᱫᱴᱟᱝ ᱢᱤᱫ ᱯᱟᱴᱟ ᱢᱟᱹᱭ ᱞᱮ ᱵᱟᱪᱷᱟᱣ ᱫᱚᱦᱚ ᱠᱮᱫᱮᱭᱟ᱾ ᱱᱚᱝᱠᱟ ᱜᱮ ᱛᱟᱺᱜᱤ ᱛᱟᱦᱮᱸ ᱠᱚᱜᱼᱟ᱾ ᱛᱤᱱᱟᱹᱜ ᱢᱮᱪ ᱞᱟᱜᱟᱜᱼᱟ, ᱚᱱᱟ ᱨᱮᱦᱚᱸ ᱵᱟᱝᱞᱮ ᱞᱟᱹᱭ ᱫᱟᱲᱮᱭᱟᱜ ᱠᱟᱱᱟ᱾ ᱛᱚ ᱚᱱᱠᱟ ᱜᱮ ᱟᱨᱚ ᱱᱚᱛᱮ ᱨᱮ ᱢᱮᱱᱟᱜ ᱠᱚᱣᱟ ᱱᱩᱠᱩ ᱯᱮᱲᱟ ᱦᱚᱲ, ᱜᱟᱯᱟᱞᱢᱟᱨᱟᱣ ᱧᱚᱜᱚᱜᱼᱟ ᱵᱚ ᱥᱮ ᱚᱠᱟ ᱠᱷᱚᱱ ᱠᱚ ᱦᱮᱡ ᱟᱠᱟᱱᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱵᱟᱢᱚᱱᱵᱩᱥ᱾ ᱵᱟᱢᱚᱱᱵᱩᱥ? ᱦᱚᱸ᱾ ᱟᱹᱵᱤᱱ ᱫᱚ? ᱵᱟᱢᱚᱱᱵᱩᱥ ᱜᱮ᱾ ᱟᱪᱪᱷᱟ, ᱛᱚ ᱱᱚᱰᱮ ᱫᱚ ᱚᱠᱟ ᱞᱮᱠᱟ ᱯᱮᱲᱟ ᱵᱤᱱ ᱦᱮᱡ ᱟᱠᱟᱱᱟ ᱪᱮ ᱮᱱᱮᱡ ᱵᱟᱠᱷᱨᱟ ᱜᱮ? ᱱᱚᱰᱮ ᱫᱚ ᱡᱚᱴᱟᱣ ᱜᱮ᱾ ᱟᱹᱵᱤᱱ ᱫᱚ? ᱡᱚᱴᱟᱣ ᱥᱟᱞᱟᱜ ᱜᱮᱞᱤᱧ ᱦᱮᱡ ᱟᱠᱟᱱᱟ᱾ ᱟᱪᱪᱷᱟ, ᱟᱨ ᱮᱱᱮᱡ ᱵᱟᱲᱟ ᱠᱮᱜᱼᱟ ᱯᱮ? ᱦᱳᱭ, ᱮᱱᱮᱡ ᱜᱮᱭᱟᱞᱮ᱾ ᱟᱨ ᱛᱚ ᱪᱮᱫ ᱞᱮᱠᱟ ᱨᱟᱹᱥᱠᱟᱹ ᱠᱚ ᱵᱩᱡᱷᱟᱹᱜ ᱠᱟᱱᱟ? ᱞᱟᱹᱭ ᱧᱚᱜ ᱯᱮ᱾ ᱟᱹᱰᱤ ᱨᱟᱹᱥᱠᱟᱹ᱾ ᱟᱹᱰᱤ ᱨᱟᱹᱥᱠᱟᱹ ᱜᱮ᱾ ᱟᱹᱵᱤᱱ ᱫᱚ? ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱪᱪᱷᱟ, ᱛᱚ ᱪᱮᱫ ᱠᱚ ᱦᱟᱸᱜ ᱵᱤᱱ ᱪᱮᱠᱟ ᱵᱟᱲᱟᱭᱮᱜᱼᱟ? ᱚᱞᱚᱜ ᱠᱟᱱᱟᱞᱤᱧ᱾ ᱟᱹᱵᱤᱱ? ᱟᱹᱞᱤᱧ ᱦᱚᱸ ᱚᱞᱚᱜ ᱠᱟᱱᱟ᱾ ᱟᱪᱪᱷᱟ, ᱛᱚ ᱟᱵᱚᱣᱟᱜ ᱢᱤᱫᱴᱟᱝ ᱚᱞ ᱯᱟᱲᱦᱟᱣ ᱢᱮᱱᱟᱜ ᱟᱠᱟᱫ, ᱚᱞ ᱪᱤᱠᱤ, ᱚᱱᱟ ᱵᱤᱱ ᱵᱟᱲᱟᱭ ᱟᱠᱟᱫᱼᱟ ᱪᱮ ᱵᱟᱝ ᱜᱮ? ᱦᱳᱭ, ᱵᱟᱲᱟᱭ ᱟᱹᱞᱤᱧ᱾ ᱵᱟᱲᱟᱭ ᱟᱠᱟᱫ ᱜᱮᱭᱟ ᱪᱮ ᱵᱤᱱ? ᱟᱹᱵᱤᱱ ᱫᱚ? ᱦᱚᱸ, ᱵᱟᱲᱟᱭ ᱟᱹᱞᱤᱧ᱾ ᱦᱳᱭ, ᱚᱱᱟ ᱠᱚᱫᱚ ᱱᱤᱦᱟᱹᱛ ᱪᱮᱫᱚᱜ ᱢᱟ ᱜᱮ᱾ ᱚᱞ ᱪᱤᱠᱤ ᱫᱚ ᱱᱤᱦᱟᱹᱛ ᱪᱮᱫ ᱫᱚᱨᱠᱟᱨ ᱠᱟᱱ ᱜᱮᱭᱟ ᱪᱮ? ᱦᱳᱭ᱾ ᱦᱳᱭ᱾ ᱛᱚ ᱠᱤᱪᱷᱩ ᱜᱟᱱ ᱠᱩᱠᱞᱤ ᱱᱟᱜ ᱛᱟᱦᱮᱱ ᱠᱟᱱᱟ ᱪᱮ, ᱚᱱᱟ ᱠᱚ ᱛᱮᱞᱟ ᱱᱟᱜ ᱮᱢ ᱵᱤᱱ, ᱦᱮᱸ ᱪᱮ? ᱛᱚ ᱮᱛᱚᱦᱚᱵ ᱠᱩᱠᱞᱤ ᱫᱚ ᱱᱟᱜ ᱦᱩᱭᱩᱜ ᱠᱟᱱᱟ, ᱟᱵᱚᱣᱟᱜ ᱢᱤᱫᱴᱟᱝ ᱛᱤ ᱨᱮ ᱱᱟᱜ ᱢᱚᱬᱮ ᱴᱤ ᱠᱟᱹᱴᱩᱵ ᱢᱮᱱᱟᱜ ᱟᱠᱟᱫ ᱠᱚᱣᱟ, ᱦᱮᱸ ᱪᱮ? ᱛᱚ ᱚᱠᱚᱭ ᱠᱟᱹᱴᱩᱵ ᱚᱠᱚᱭ ᱚᱠᱚᱭ ᱵᱚ ᱢᱮᱛᱟ ᱠᱚᱣᱟ, ᱚᱱᱟ ᱞᱟᱹᱭ ᱠᱮᱭᱟ ᱵᱚ᱾ ᱱᱩᱭ ᱠᱟᱹᱴᱩᱵ ᱫᱚ ᱪᱤᱞᱤ ᱠᱟᱹᱴᱩᱵ? ᱞᱟᱹᱭ ᱠᱮᱭᱟ ᱵᱤᱱ? ᱦᱮᱸ? ᱵᱟᱹᱞᱤᱧ ᱵᱟᱲᱟᱭᱟ᱾ ᱵᱟᱹᱵᱤᱱ ᱵᱟᱲᱟᱭᱟ? ᱱᱩᱭ ᱫᱚ ᱪᱤᱞᱤ ᱠᱟᱹᱴᱩᱵ? ᱵᱟᱹᱞᱤᱧ ᱵᱟᱲᱟᱭᱟ᱾ ᱠᱟᱱᱟ, ᱞᱟᱹᱯᱟᱹᱭᱟᱵᱚᱱ, ᱦᱮᱸ ᱥᱮ? ᱟᱨ ᱢᱤᱫᱴᱟᱝ ᱠᱩᱠᱞᱤ ᱱᱟᱜ ᱛᱟᱦᱮᱱ ᱠᱟᱱᱟ ᱟᱹᱵᱤᱱ ᱴᱷᱮᱱ, ᱡᱮ ᱪᱟᱸᱫᱚ ᱜᱟᱱᱦᱟ ᱵᱚ ᱢᱮᱱᱮᱜᱼᱟ, ᱪᱟᱸᱫᱚ ᱜᱟᱱᱦᱟ, ᱚᱱᱟ ᱫᱚ ᱧᱤᱫᱟᱹ ᱡᱚᱜ ᱜᱟᱱᱦᱟ ᱪᱮ ᱫᱤᱱ ᱵᱮᱲᱟ ᱜᱟᱱᱦᱟ? ᱢᱤᱫ ᱵᱮᱲᱟ ᱜᱮ ᱯᱟᱞᱮ᱾ ᱦᱮᱸ? ᱢᱤᱫ ᱵᱮᱲᱟ ᱜᱮ ᱯᱟᱞᱮ᱾ ᱪᱟᱸᱫᱚ ᱜᱟᱱᱦᱟ ᱱᱟᱜ ᱵᱚ ᱢᱮᱱᱮᱫ ᱫᱚ, ᱦᱮᱸ ᱥᱮ? ᱪᱟᱸᱫᱚ ᱜᱟᱱᱦᱟ ᱜᱮᱭᱟ ᱪᱮ? ᱦᱚᱸ, ᱜᱟᱱᱦᱟ ᱜᱮ᱾ ᱛᱚ ᱚᱱᱟ ᱫᱚ ᱧᱤᱫᱟᱹ ᱪᱮ ᱫᱤᱱ ᱵᱮᱲᱟ? ᱫᱤᱱ ᱵᱮᱲᱟ᱾ ᱦᱮᱸ? ᱫᱤᱱ ᱵᱮᱲᱟ᱾ ᱦᱳᱭ, ᱢᱟ ᱮᱱᱛᱮ᱾ ᱦᱮᱸ? ᱫᱤᱱ ᱵᱮᱲᱟ᱾ ᱪᱟᱹᱞᱩ ᱟᱠᱟᱱᱟ ᱚᱱᱟ ᱫᱚ᱾ ᱚᱱᱟ ᱫᱚ ᱵᱟᱹᱞᱤᱧ ᱢᱮᱱᱟ᱾ ᱛᱚ ᱴᱷᱤᱠ ᱜᱮᱭᱟ, ᱛᱚ ᱚᱱᱟ ᱯᱚᱨᱮ ᱟᱨ ᱢᱤᱫᱴᱟᱝ ᱠᱩᱠᱞᱤ ᱱᱟᱦᱟᱜ ᱞᱤᱧ ᱮᱢᱮᱜᱼᱟ, ᱟᱞᱜᱟ ᱫᱷᱟᱨᱟ ᱦᱮᱸ ᱥᱮ, ᱚᱱᱟ ᱫᱚ ᱟᱵᱚᱣᱟᱜ ᱡᱟᱦᱟᱸ ᱛᱤᱱᱟᱹᱜ ᱜᱮ ᱯᱟᱨᱟᱵᱽ ᱯᱩᱱᱟᱹᱭ ᱢᱮᱱᱟᱜ ᱟᱠᱟᱫ, ᱚᱱᱟ ᱨᱮᱫᱚ ᱪᱮᱫ ᱥᱟᱠᱟᱢ ᱵᱚ ᱵᱮᱵᱚᱦᱟᱨᱟ? ᱢᱟᱱᱮ ᱯᱟᱨᱟᱵᱽ ᱯᱩᱱᱟᱹᱭ ᱠᱚᱨᱮ ᱪᱮᱫ ᱥᱟᱠᱟᱢ ᱵᱚ ᱤᱭᱩᱡᱟ, ᱵᱮᱵᱚᱦᱟᱨᱟ? ᱥᱟᱨᱡᱚᱢ ᱥᱟᱠᱟᱢ᱾ ᱥᱟᱨᱡᱚᱢ ᱥᱟᱠᱟᱢ᱾ ᱥᱟᱨᱡᱚᱢ ᱥᱟᱠᱟᱢ ᱜᱮ ᱥᱮ? ᱟᱪᱪᱷᱟ᱾ ᱛᱚ ᱱᱚᱜᱼᱚ ᱱᱚᱝᱠᱟᱱᱟᱜ ᱟᱹᱰᱤ ᱱᱟᱯᱟᱭ ᱜᱮ ᱱᱟᱜ ᱵᱚ ᱠᱩᱞᱤ ᱵᱟᱲᱟ ᱧᱚᱜ ᱠᱮᱫ ᱠᱤᱱᱟ ᱛᱟᱵᱚᱱ ᱥᱮ ᱞᱟᱹᱭ ᱵᱟᱲᱟ ᱠᱮᱜᱼᱟ ᱱᱟᱜ ᱠᱤᱱ᱾ ᱴᱷᱤᱠ ᱜᱮᱭᱟ, ᱟᱨ ᱚᱱᱠᱟ ᱜᱮ ᱟᱨ ᱢᱤᱫᱴᱟᱝ ᱠᱩᱠᱞᱤ ᱱᱟᱜ ᱞᱤᱧ ᱫᱚᱦᱚᱭᱟ ᱟᱹᱵᱤᱱ ᱴᱷᱮᱱ, ᱦᱮᱸ ᱥᱮ? ᱡᱮ ᱟᱵᱚᱣᱟᱜ ᱡᱚᱛᱚ ᱠᱷᱚᱱ ᱢᱟᱨᱟᱝ ᱯᱚᱨᱚᱵᱽ ᱵᱤᱱ ᱞᱟᱹᱭ ᱠᱮᱭᱟ? ᱡᱚᱛᱚ ᱠᱷᱚᱱ ᱢᱟᱨᱟᱝ ᱯᱚᱨᱚᱵᱽ ᱢᱟ ᱟᱹᱞᱤᱧ ᱢᱟ ᱥᱟᱠᱨᱟᱛ ᱯᱚᱨᱚᱵᱽ ᱞᱤᱧ ᱵᱟᱰᱟᱭᱟ᱾ ᱟᱹᱵᱤᱱ? ᱦᱳᱭ, ᱤᱱᱟᱹᱜᱮ᱾ ᱥᱟᱠᱨᱟᱛ? ᱦᱳᱭ᱾ ᱥᱮ ᱟᱨᱚ ᱪᱮᱫ ᱠᱚ? ᱟᱹᱞᱤᱧ ᱢᱟ ᱚᱱᱟ ᱜᱮᱞᱤᱧ ᱵᱟᱰᱟᱭᱟ᱾ ᱢᱟᱨᱟᱝ ᱱᱟᱜ, ᱢᱟᱨᱟᱝ ᱯᱟᱨᱟᱵᱽ, ᱢᱟᱲᱟᱝ ᱫᱚ ᱵᱟᱝᱟ, ᱢᱟᱨᱟᱝ᱾ ᱢᱟᱨᱟᱝ? ᱦᱳᱭ᱾ ᱥᱟᱠᱨᱟᱛ ᱜᱮ ᱯᱟᱨᱟᱵᱽ᱾ ᱦᱮᱸ? ᱵᱟᱹᱵᱤᱱ ᱞᱟᱹᱭ ᱠᱮᱭᱟ? ᱟᱪᱪᱷᱟ᱾ ᱡᱚᱛᱚ ᱠᱷᱚᱱ ᱢᱟᱨᱟᱝ ᱯᱟᱨᱟᱵᱽ ᱫᱚ ᱵᱟᱦᱟ ᱯᱟᱨᱟᱵᱽ᱾ ᱵᱟᱦᱟ ᱟᱨ ᱥᱚᱦᱨᱟᱭ᱾ ᱦᱳᱭ᱾ ᱚᱱᱟ ᱠᱷᱟᱹᱛᱤᱨ ᱥᱚᱦᱨᱟᱭ ᱵᱚ ᱢᱮᱱᱟ ᱪᱮ, 5 ᱢᱟᱦᱟ ᱥᱚᱦᱨᱟᱭ᱾ ᱦᱳᱭ, ᱚᱱᱟ ᱠᱚᱫᱚ ᱱᱤᱦᱟᱹᱛ ᱵᱟᱲᱟᱭ ᱫᱚᱨᱠᱟᱨ ᱠᱟᱱ ᱜᱮᱭᱟ ᱥᱮ? ᱦᱳᱭ, ᱦᱳᱭ᱾ ᱴᱷᱤᱠ ᱜᱮᱭᱟ, ᱪᱮᱫ ᱦᱚᱸ ᱵᱟᱝ ᱠᱟᱱᱟ, ᱵᱟᱹᱵᱤᱱ ᱜᱟᱱᱚᱜ ᱨᱮᱦᱚᱸ ᱞᱟᱹᱯᱟᱹᱭᱟᱵᱚᱱ ᱦᱮᱸ ᱥᱮ, ᱚᱱᱟ ᱠᱚᱫᱚ ᱡᱟᱦᱟᱸ ᱛᱤᱱᱟᱹᱜ ᱜᱮ ᱟᱵᱚᱣᱟᱜ ᱢᱮᱱᱟᱜ ᱟᱠᱟᱫ, ᱚᱱᱟ ᱠᱚᱫᱚ ᱱᱤᱦᱟᱹᱛ ᱵᱟᱲᱟᱭ ᱡᱚᱝ ᱫᱚᱨᱠᱟᱨ ᱠᱟᱱ ᱜᱮᱭᱟ ᱥᱮ? ᱦᱳᱭ᱾ ᱱᱚᱜᱼᱚ ᱱᱚᱝᱠᱟᱱᱟᱜ ᱞᱟᱹᱭ ᱵᱟᱲᱟ ᱠᱮᱫᱟ ᱠᱤᱱ ᱢᱤᱫ ᱵᱟᱨ ᱯᱮ ᱯᱚᱫ, ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱡᱟᱦᱟᱸ ᱜᱮ ᱨᱟᱹᱥᱠᱟᱹ ᱠᱟᱱᱟ, ᱠᱚᱢᱤᱴᱤ ᱠᱚᱲᱟ ᱥᱮᱱ ᱠᱷᱚᱱ ᱩᱱᱤ ᱜᱤᱫᱽᱨᱟᱹ ᱟᱹᱵᱤᱱ ᱵᱤᱱ ᱦᱟᱛᱟᱣ ᱫᱚᱦᱚᱭᱮᱭᱟ᱾ ᱡᱟᱣ ᱟᱹᱰᱤ ᱱᱟᱯᱟᱭ, ᱟᱹᱰᱤ ᱨᱟᱹᱥᱠᱟᱹ᱾ ᱛᱮᱦᱮᱧ ᱱᱚᱣᱟ ᱡᱚᱜᱚᱱᱱᱟᱛᱷ ᱠᱚᱲᱟ ᱠᱚ ᱛᱮᱦᱮᱧ ᱟᱵᱚ ᱪᱮᱛᱟᱱ ᱜᱮ ᱠᱚ ᱡᱚᱢ ᱟᱠᱟᱫ᱾ ᱱᱚᱣᱟ ᱨᱟᱹᱥᱠᱟᱹ ᱥᱮᱞᱮᱫ ᱠᱚ ᱛᱚᱸᱜᱮ ᱟᱠᱟᱫ ᱥᱟᱱᱟᱢ ᱠᱚ ᱨᱮ᱾ ᱟᱨ ᱱᱚᱣᱟ ᱛᱟᱞᱟ ᱠᱷᱚᱱᱟᱜ ᱢᱤᱫ ᱥᱚᱢᱚᱭ ᱵᱟᱨᱭᱟ ᱠᱤᱱ ᱢᱮᱛᱟᱭᱟ᱾ ᱚᱱᱟᱛᱮ ᱟᱨ ᱢᱤᱫ ᱜᱷᱟᱹᱲᱤᱡ ᱛᱟᱭᱱᱚᱢ ᱠᱷᱚᱱ ᱜᱮ ᱱᱚᱣᱟ ᱫᱚ ᱵᱟᱪᱷᱟᱣ ᱞᱟᱹᱜᱤᱫ ᱛᱮ ᱵᱚᱞᱚ ᱠᱚᱜᱼᱟ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱱᱚᱣᱟ ᱡᱟᱦᱟᱸ ᱮᱱᱮᱡ ᱥᱮᱨᱮᱧ ᱢᱮᱱᱟᱜ ᱟᱠᱟᱫ ᱟᱵᱚᱣᱟᱜ ᱥᱮ ᱟᱹᱰᱤ ᱱᱟᱯᱟᱭ ᱜᱮ ᱪᱟᱹᱞᱩ ᱟᱠᱟᱱᱟ᱾ ᱛᱚ ᱱᱚᱛᱮ ᱨᱮᱱᱟᱜ ᱢᱮᱱᱟᱜ ᱠᱚᱣᱟ ᱯᱮᱲᱟ ᱦᱚᱲ, ᱜᱟᱯᱟᱞᱢᱟᱨᱟᱣ ᱧᱚᱜᱚᱜᱼᱟ ᱟᱵᱚ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱛᱤᱞᱟᱹᱭᱡᱷᱟᱹᱨᱤ᱾ ᱛᱤᱞᱟᱹᱭᱡᱷᱟᱹᱨᱤ? ᱦᱮᱸ᱾ ᱟᱹᱵᱤᱱ ᱫᱚ? ᱠᱩᱫᱩᱨ᱾ ᱦᱮᱸ? ᱠᱩᱫᱩᱨ᱾ ᱠᱩᱫᱩᱨ? ᱦᱳᱭ᱾ ᱚᱠᱟ ᱞᱮᱠᱟ ᱱᱚᱰᱮ ᱫᱚ ᱟᱯᱮ ᱫᱚ ᱯᱮᱲᱟ ᱫᱚ ᱮᱱᱠᱷᱟᱱ? ᱱᱚᱰᱮ ᱫᱚ ᱫᱟᱹᱭ ᱛᱮᱧᱟᱝ ᱛᱟᱠᱚ ᱚᱲᱟᱜ᱾ ᱟᱪᱪᱷᱟ, ᱟᱨ ᱟᱹᱵᱤᱱ ᱫᱚ ᱵᱤᱴᱤ ᱚᱠᱟᱨᱮᱱ? ᱤᱧ ᱫᱚ ᱱᱚᱰᱮ᱾ ᱯᱟᱹᱪᱷᱞᱟᱹ ᱨᱮ, ᱦᱮᱸ? ᱚᱠᱟᱨᱮᱱ? ᱟᱹᱞᱤᱧ ᱫᱚ ᱱᱚᱰᱮᱱ ᱠᱚ ᱜᱮ᱾ ᱦᱮᱸ? ᱱᱚᱰᱮᱱ ᱠᱚ ᱜᱮ᱾ ᱟᱪᱪᱷᱟ, ᱛᱚ ᱱᱚᱜᱼᱚᱭ ᱱᱚᱝᱠᱟ ᱱᱟᱜ ᱟᱹᱰᱤ ᱱᱟᱯᱟᱭ ᱜᱮ ᱮᱱᱮᱡ ᱥᱮᱨᱮᱧ ᱠᱚ ᱪᱟᱹᱞᱩ ᱟᱠᱟᱱᱟ᱾ ᱮᱱᱮᱡ ᱵᱟᱲᱟ ᱠᱮᱜᱼᱟ ᱯᱮ? ᱮᱱᱮᱡ ᱜᱮᱭᱟᱞᱮ᱾ ᱪᱮᱫ ᱞᱮᱠᱟ ᱵᱩᱡᱷᱟᱹᱜ ᱠᱟᱱᱟ? ᱯᱩᱨᱟᱹ ᱵᱮᱥ ᱵᱩᱡᱷᱟᱹᱜ ᱠᱟᱱᱟ᱾ ᱯᱩᱨᱟᱹ ᱵᱮᱥ ᱜᱮ᱾ ᱟᱨ ᱦᱚᱞᱟ ᱫᱚᱵᱤᱱ ᱦᱮᱡ ᱞᱮᱱᱟ ᱥᱮ ᱵᱟᱝ? ᱪᱮ ᱦᱚᱞᱟ ᱨᱮᱜᱮ ᱵᱤᱱ ᱦᱮᱡ ᱟᱠᱟᱱᱟ? ᱵᱟᱝᱟ, ᱦᱚᱞᱟ ᱨᱮᱜᱮ ᱞᱮ ᱦᱮᱡ ᱟᱠᱟᱱᱟ ᱟᱞᱮ᱾ ᱦᱚᱞᱟ ᱨᱮᱜᱮ? ᱛᱚ ᱱᱚᱜᱼᱚ ᱱᱚᱝᱠᱟᱱᱟᱜ ᱪᱮ ᱟᱵᱚᱣᱟᱜ ᱥᱟᱶᱛᱟ ᱨᱮᱱᱟᱜ ᱮᱱᱮᱡ ᱥᱮᱨᱮᱧ ᱠᱟᱱ ᱜᱮᱭᱟ ᱪᱮ ᱱᱚᱣᱟ ᱦᱚᱸ? ᱦᱳᱭ, ᱮᱱᱮᱡ ᱵᱟᱲᱟ ᱟᱠᱟᱫ ᱵᱤᱱ ᱱᱚᱣᱟ ᱢᱟᱲᱟᱝ ᱮᱴᱟᱜ ᱠᱚᱨᱮ? ᱦᱳᱭ, ᱮᱱᱮᱡ ᱟᱠᱟᱫ᱾ ᱩᱱ ᱡᱚᱦᱚᱜ ᱪᱮᱫ ᱞᱮᱠᱟ ᱨᱟᱹᱥᱠᱟᱹ ᱠᱚ ᱟᱨ ᱱᱤᱭᱟᱹ ᱫᱚ ᱪᱮᱫ ᱞᱮᱠᱟ ᱨᱟᱹᱥᱠᱟᱹ ᱠᱚ? ᱢᱟᱱᱮ ᱪᱮᱫ ᱞᱮᱠᱟ ᱮᱴᱟᱜ ᱠᱚᱨᱮ ᱟᱨ ᱱᱚᱰᱮᱱᱟᱜ ᱪᱮᱫ ᱞᱮᱠᱟ ᱨᱟᱹᱥᱠᱟᱹ? ᱟᱹᱞᱤᱧ ᱢᱟ ᱢᱟᱲᱟᱝ ᱮᱴᱟᱜ ᱠᱚᱨᱮ ᱢᱟ ᱤᱱᱟᱹᱜ ᱵᱟᱹᱞᱤᱧ ᱟᱴᱮᱱᱰ ᱟᱠᱟᱫᱼᱟ, ᱵᱟᱴ ᱱᱚᱰᱮ ᱟᱹᱞᱤᱧ ᱥᱚᱵ ᱛᱷᱚᱨ ᱥᱚᱵ ᱵᱚᱨᱥᱚ ᱟᱴᱮᱱᱰ ᱟᱹᱞᱤᱧ, ᱞᱮᱠᱤᱱ ᱯᱩᱨᱟᱹ ᱵᱮᱥ ᱵᱩᱡᱷᱟᱹᱜᱼᱟ᱾ ᱟᱥᱱᱟ ᱯᱟᱛᱟ ᱱᱚᱣᱟ ᱟᱵᱚ ᱡᱟᱦᱟᱸ ᱞᱮᱠᱟ ᱠᱚ ᱢᱮᱱᱟ ᱟᱵᱚᱣᱟᱜ ᱰᱤᱥᱴᱨᱤᱠᱴ ᱨᱮᱭᱟᱜ ᱡᱚᱛᱚ ᱠᱷᱚᱱᱟᱜ ᱪᱮᱫ ᱢᱟᱨᱟᱝ ᱯᱟᱛᱟ, ᱦᱳᱭ, ᱞᱟᱹᱴᱩ ᱯᱟᱛᱟ, ᱦᱮᱸ ᱪᱮ? ᱞᱟᱹᱴᱩ ᱯᱟᱛᱟ ᱠᱟᱱᱟ ᱢᱚᱭᱩᱨᱵᱷᱚᱸᱡᱽ ᱨᱮᱭᱟᱜ᱾ ᱦᱳᱭ, ᱛᱚ ᱦᱳᱭ᱾ ᱯᱩᱨᱟᱹ ᱢᱚᱥᱛ ᱵᱩᱡᱷᱟᱹᱜᱼᱟ, ᱫᱤᱥᱚᱢ ᱫᱤᱥᱚᱢ ᱨᱮᱱ ᱦᱚᱲ ᱠᱚ ᱦᱤᱡᱩᱜᱼᱟ, ᱯᱩᱨᱟᱹ ᱡᱚᱛᱚ ᱦᱚᱲ ᱥᱟᱞᱟᱜ ᱧᱮᱯᱮᱞ ᱨᱚᱯᱚᱲ, ᱧᱮᱯᱮᱞ ᱨᱚᱯᱚᱲ, ᱦᱳᱭ, ᱦᱳᱭ᱾ ᱟᱹᱰᱤ ᱪᱮᱦᱨᱟ ᱜᱮ ᱵᱩᱡᱷᱟᱹᱜᱼᱟ᱾ ᱟᱹᱰᱤ ᱱᱟᱯᱟᱭ ᱜᱮ ᱥᱮ? ᱦᱮᱸ᱾ ᱟᱹᱰᱤ ᱱᱟᱯᱟᱭ ᱜᱮ ᱥᱮ᱾ ᱛᱚ ᱪᱮᱫ ᱠᱚ ᱱᱟᱜ ᱵᱤᱱ ᱪᱮᱠᱟᱭᱟ ᱥᱮ ᱚᱲᱟᱜ ᱠᱚᱨᱮ ᱢᱮᱱᱟᱜ ᱟᱠᱟᱫ ᱵᱤᱱᱟ? ᱪᱮᱫ ᱦᱚᱸ ᱵᱟᱝᱟ, ᱟᱹᱞᱤᱧ ᱫᱚ MBS ᱠᱚᱨᱟᱣᱮᱫᱼᱟ ᱞᱤᱧ᱾ ᱟᱪᱪᱷᱟ, ᱟᱹᱰᱤ ᱱᱟᱯᱟᱭ ᱜᱮ ᱥᱮ᱾ ᱡᱟᱦᱟᱸ ᱢᱟᱱᱮ ᱱᱟᱜ ᱟᱹᱵᱤᱱ ᱚᱞ ᱯᱟᱲᱦᱟᱜ ᱠᱟᱱ ᱜᱮᱭᱟ ᱱᱟᱜ ᱵᱤᱱ, ᱦᱮᱸ ᱥᱮ? ᱛᱚ ᱟᱵᱚᱣᱟᱜ ᱚᱞ ᱯᱟᱲᱦᱟᱣ ᱵᱤᱱ ᱵᱟᱲᱟᱭ ᱟᱠᱟᱫ ᱥᱮ ᱵᱟᱝ, ᱚᱞ ᱪᱤᱠᱤ? ᱚᱞ ᱪᱤᱠᱤ ᱵᱟᱲᱟᱭᱟᱞᱤᱧ ᱡᱟᱹᱥᱛᱤ, ᱞᱮᱠᱤᱱ ᱵᱟᱹᱞᱤᱧ ᱵᱟᱲᱟᱭᱟ᱾ ᱟᱪᱪᱷᱟ, ᱱᱤᱝᱠᱟᱹ ᱫᱷᱟᱨᱟ ᱜᱮ? ᱦᱮᱸ, ᱱᱤᱝᱠᱟᱹ ᱫᱷᱟᱨᱟ᱾ ᱟᱯᱮ ᱯᱮ ᱵᱟᱲᱟᱭ ᱟᱠᱟᱫ ᱥᱮ ᱵᱟᱝᱟ? ᱵᱟᱹᱞᱤᱧ ᱵᱟᱲᱟᱭᱟ᱾ ᱵᱟᱹᱵᱤᱱ ᱵᱟᱲᱟᱭᱟ? ᱟᱹᱵᱤᱱ ᱫᱚ? ᱠᱤᱪᱷᱩ ᱠᱤᱪᱷᱩ᱾ ᱟᱪᱪᱷᱟ, ᱟᱹᱵᱤᱱ ᱫᱚ ᱵᱤᱱ ᱵᱟᱲᱟᱭᱟ ᱥᱮ ᱵᱟᱝ ᱚᱞ ᱪᱤᱠᱤ ᱠᱚ? ᱦᱮᱸ, ᱵᱟᱲᱟᱭᱟᱞᱤᱧ᱾ ᱵᱟᱲᱟᱭ ᱜᱮᱭᱟ ᱥᱮ ᱵᱤᱱ? ᱦᱳᱭ, ᱚᱱᱟ ᱠᱚᱫᱚ ᱱᱤᱦᱟᱹᱛ ᱪᱮᱫᱚᱜ ᱢᱟ ᱜᱮ, ᱦᱳᱭ ᱥᱮ? ᱦᱮᱸ᱾ ᱪᱮᱫ ᱫᱚᱨᱠᱟᱨ ᱠᱟᱱ ᱜᱮᱭᱟ ᱥᱮ? ᱦᱮᱸ, ᱴᱷᱤᱠ ᱜᱮᱭᱟ᱾ ᱦᱳᱭ᱾ ᱛᱚ ᱠᱤᱪᱷᱩ ᱜᱟᱱ ᱠᱩᱠᱞᱤ ᱱᱟᱜ ᱞᱤᱧ ᱫᱚᱦᱚᱭᱟ, ᱦᱳᱭ ᱥᱮ? ᱡᱚᱠᱷᱚᱱ ᱟᱵᱚ ᱦᱚᱲ ᱦᱚᱯᱚᱱ ᱠᱟᱱ ᱜᱮᱭᱟ ᱵᱚ, ᱦᱳᱭ ᱥᱮ? ᱟᱵᱚᱣᱟᱜ ᱤᱫᱤ ᱠᱟᱛᱮ ᱜᱮ ᱱᱟᱜ ᱠᱤᱪᱷᱩ ᱜᱟᱱ ᱠᱩᱠᱞᱤ ᱛᱟᱦᱮᱱ ᱠᱟᱱᱟ ᱟᱯᱮ ᱴᱷᱮᱱ, ᱦᱮᱸ ᱥᱮ? ᱛᱚ ᱮᱛᱚᱦᱚᱵ ᱠᱩᱠᱞᱤ ᱫᱚ ᱱᱟᱜ ᱦᱩᱭᱩᱜ ᱠᱟᱱᱟ ᱡᱮ, ᱡᱟᱦᱟᱸ ᱞᱮᱠᱟ ᱫᱚ ᱟᱹᱵᱤᱱ ᱢᱮᱱᱟᱜ ᱟᱠᱟᱫ ᱵᱤᱱᱟ ᱱᱤᱛᱚᱜ ᱱᱟᱜ, ᱦᱮᱸ ᱥᱮ? ᱛᱚ ᱟᱹᱵᱤᱱᱟᱜ ᱥᱟᱢᱟᱝ ᱥᱮᱫ ᱟᱨ ᱵᱟᱝ ᱟᱹᱵᱤᱱᱟᱜ ᱫᱮᱭᱟ ᱥᱮᱫ, ᱞᱮᱸᱜᱟ ᱥᱮᱫ, ᱡᱚᱡᱚᱢ ᱥᱮᱫ, ᱚᱱᱟ ᱫᱚ ᱪᱮᱫ ᱵᱚ ᱢᱮᱱᱟ ᱟᱵᱚ ᱛᱮᱫᱚ? ᱞᱟᱹᱭ ᱠᱮᱭᱟ ᱵᱚᱱ? ᱵᱟᱝᱜᱮ᱾ ᱡᱟᱦᱟᱸ ᱞᱮᱠᱟ ᱢᱟᱲᱟᱝ ᱥᱮᱫ ᱫᱚ ᱱᱟᱜ ᱵᱚ ᱢᱮᱱᱮᱜᱼᱟ ᱥᱟᱢᱟᱝ, ᱟᱨ ᱦᱟᱱᱛᱮ ᱫᱚ? ᱯᱟᱹᱪᱷᱞᱟᱹ᱾ ᱦᱮᱸ? ᱢᱟᱲᱟᱝ ᱥᱮᱫ ᱢᱟ ᱢᱟᱲᱟᱝ, ᱱᱚᱛᱮ ᱫᱚ ᱮᱛᱚᱢ, ᱠᱚᱧᱡᱮ᱾ ᱚᱠᱟ ᱥᱮᱫ ᱮᱛᱚᱢ? ᱱᱚᱛᱮ ᱪᱮ ᱱᱚᱛᱮ? ᱱᱚᱛᱮ? ᱢᱟ ᱴᱷᱤᱠ ᱜᱮᱯᱮ ᱞᱟᱹᱭᱮᱜᱼᱟ᱾ ᱱᱚᱛᱮ ᱱᱟᱜ ᱮᱛᱚᱢ, ᱠᱚᱧᱮ᱾ ᱟᱨ ᱦᱟᱱᱛᱮ? ᱦᱟᱱᱛᱮ ᱫᱚ ᱢᱟᱲᱟᱝ ᱫᱚ᱾ ᱢᱟᱲᱟᱝ ᱯᱟᱹᱪᱷᱞᱟᱹ᱾ ᱢᱟᱲᱟᱝ ᱯᱟᱪᱷᱮ, ᱯᱟᱪᱷᱮ᱾ ᱯᱟᱪᱷᱮ ᱪᱮ? ᱯᱟᱪᱷᱮ᱾ ᱦᱳᱭ᱾ ᱯᱟᱪᱷᱮ᱾ ᱮᱛᱚᱢ, ᱠᱚᱧᱡᱮ᱾ ᱠᱚᱧᱡᱮ᱾ ᱚᱱᱠᱟ ᱜᱮ ᱪᱮ? ᱦᱳᱭ, ᱢᱟᱲᱟᱝ ᱯᱟᱪᱷᱮ᱾ ᱦᱳᱭ, ᱦᱳᱭ᱾ ᱚᱱᱟ ᱠᱚᱫᱚ ᱵᱟᱲᱟᱭ ᱫᱚᱨᱠᱟᱨ ᱠᱟᱱ ᱜᱮᱭᱟ ᱪᱮ? ᱦᱳᱭ, ᱦᱳᱭ᱾ ᱟᱪᱪᱷᱟ, ᱡᱟᱦᱟᱸ ᱞᱮᱠᱟ ᱟᱸᱡᱚᱢ ᱟᱠᱟᱫ ᱜᱮᱭᱟ ᱵᱚᱱ, ᱪᱟᱸᱫᱚ ᱦᱚᱸᱭ ᱜᱟᱱᱦᱟᱜ ᱜᱮᱭᱟ, ᱦᱮᱸ ᱥᱮ? ᱛᱚ ᱪᱟᱸᱫᱚ ᱜᱟᱱᱦᱟᱜ ᱫᱚ ᱫᱤᱱ ᱵᱮᱲᱟ ᱦᱩᱭᱩᱜᱼᱟ ᱪᱮ ᱧᱤᱫᱟᱹ ᱦᱩᱭᱩᱜᱼᱟ? ᱫᱤᱱ ᱵᱮᱲᱟ ᱦᱚᱸ ᱦᱩᱭᱩᱜᱼᱟ, ᱧᱤᱫᱟᱹ ᱦᱚᱸ ᱦᱩᱭᱩᱜᱼᱟ᱾ ᱦᱮᱸ? ᱚᱱᱟ ᱯᱩᱨᱟᱹ ᱛᱟᱵᱚ ᱥᱮᱢᱚᱜ ᱠᱟᱱ ᱫᱚ, ᱚᱱᱠᱟ ᱫᱚ, ᱢᱟᱱᱮ ᱜᱟᱱᱦᱟ ᱡᱤᱱᱤᱥ ᱫᱚ ᱫᱤᱱ ᱵᱮᱲᱟ ᱵᱟᱠᱷᱟᱱ ᱧᱤᱫᱟᱹ ᱜᱮ ᱦᱩᱭᱩᱜᱼᱟ, ᱪᱮ ᱯᱩᱨᱟᱹ ᱥᱮᱢᱚᱜ ᱠᱟᱱ, ᱚᱱᱠᱟ ᱫᱚ ᱵᱟᱭ ᱥᱮᱢᱚᱜᱼᱟ ᱪᱮ ᱦᱩᱱᱟᱹᱝ? ᱵᱟᱝ ᱜᱮ, ᱵᱟᱝ᱾ ᱥᱚᱢᱚᱭ ᱥᱚᱢᱚᱭ ᱨᱮ ᱢᱤᱢᱤᱫ ᱥᱮᱨᱢᱟ ᱫᱚ ᱫᱤᱱ ᱵᱮᱲᱟ ᱦᱚᱸ, ᱢᱤᱢᱤᱫ ᱥᱮᱨᱢᱟ ᱫᱚ ᱧᱤᱫᱟᱹ ᱦᱚᱸ ᱜᱟᱱᱚᱜ ᱜᱮᱭᱟ᱾ ᱛᱚ ᱢᱤᱫᱴᱟᱝ ᱚᱱᱠᱟ ᱫᱚ ᱵᱟᱭ ᱥᱚᱢᱟᱱᱚᱜᱼᱟ ᱪᱮ ᱦᱩᱱᱟᱹᱝ? ᱵᱟᱝ ᱜᱮ ᱥᱚᱢᱟᱱᱚᱜ ᱜᱮᱭᱟ, ᱪᱮᱫᱟᱜ ᱥᱮ ᱥᱚᱵᱩ ᱵᱚᱨᱥᱚ ᱟᱞᱟᱜᱽ ᱟᱞᱟᱜᱽ ᱜᱮ ᱛᱟᱦᱮᱱᱟ ᱥᱮ᱾ ᱡᱟᱦᱟᱸ ᱞᱮᱠᱟ ᱵᱟᱠᱚ ᱢᱮᱱᱟ, ᱟᱹᱞᱤᱧ ᱤᱱᱟᱹᱜ ᱥᱟᱱᱛᱟᱲ ᱛᱮ ᱵᱟᱹᱞᱤᱧ ᱢᱮᱱ ᱫᱟᱲᱮᱭᱟᱜᱼᱟ, ᱵᱟᱴ ᱦᱳᱭ, ᱟᱫᱚ ᱠᱚ ᱢᱮᱱ ᱫᱚ ᱡᱟᱦᱟᱸ ᱞᱮᱠᱟ ᱩᱲᱤᱭᱟ ᱛᱮᱫᱚ ᱠᱚ ᱢᱮᱱᱟ ᱧᱤᱫᱟᱹ ᱫᱚ ᱪᱚᱱᱫᱨᱚ ᱜᱨᱚᱦᱚᱬ, ᱦᱮᱸ ᱪᱮ? ᱟᱨ ᱫᱤᱱ ᱵᱮᱲᱟ ᱫᱚ ᱥᱩᱨᱡᱚ ᱯᱚᱨᱟᱜᱽ, ᱵᱟᱭ ᱥᱚᱢᱟᱱ ᱟᱠᱟᱱ ᱜᱮᱭᱟ ᱪᱮ? ᱥᱚᱢᱟᱱ ᱫᱚ ᱵᱟᱭ ᱥᱚᱢᱟᱱ ᱟᱠᱟᱱ ᱜᱮᱭᱟ ᱛᱚ᱾ ᱦᱳᱭ ᱛᱚ, ᱱᱚᱣᱟ ᱨᱮᱦᱚᱸ ᱠᱤᱪᱷᱩ ᱢᱟ ᱛᱚᱯᱷᱟᱛ ᱯᱟᱞᱮᱱᱚᱜ ᱢᱮᱱᱟᱜ ᱧᱚᱜ ᱜᱮᱭᱟ, ᱚᱱᱟ ᱫᱚ ᱵᱟᱯᱮ ᱵᱟᱲᱟᱭ ᱠᱟᱜᱼᱟ ᱪᱮ? ᱵᱟᱝᱜᱮ᱾ ᱵᱟᱝᱜᱮ᱾ ᱛᱚ ᱴᱷᱤᱠ ᱟᱪᱷᱮ, ᱫᱚ ᱵᱟᱝ ᱠᱟᱱᱟ, ᱞᱟᱹᱯᱟᱹᱭᱟᱵᱚᱱ ᱪᱮ ᱜᱟᱱᱦᱟ ᱫᱚ ᱛᱤᱱ ᱡᱚᱦᱚᱜ ᱜᱟᱱᱦᱟ, ᱚᱱᱠᱟ ᱫᱚ ᱜᱟᱱᱦᱟ ᱫᱚ ᱱᱟᱜ ᱧᱤᱫᱟᱹ ᱜᱮᱠᱚ ᱢᱮᱱᱟ᱾ ᱫᱤᱱ ᱵᱮᱲᱟ ᱫᱚ ᱜᱟᱱᱦᱟ ᱫᱚ ᱵᱟᱠᱚ ᱢᱮᱱᱟ, ᱫᱤᱱ ᱵᱮᱲᱟ ᱫᱚ ᱧᱤᱫᱟᱹ ᱜᱮ ᱱᱟᱜ ᱜᱟᱱᱦᱟ, ᱟᱨ ᱫᱤᱱ ᱵᱮᱲᱟ ᱫᱚ ᱱᱟᱜ ᱠᱟᱹᱢᱤ ᱨᱮ ᱞᱟᱜᱟᱜᱼᱟ, ᱚᱱᱟ ᱦᱳᱭ, ᱟᱨ ᱫᱤᱱ ᱵᱮᱲᱟ ᱫᱚ ᱱᱟᱜ ᱞᱟᱹᱭ ᱟᱵᱚᱱᱟᱹᱧ, ᱚᱱᱟ ᱫᱚ ᱪᱮ, ᱚᱱᱟ ᱫᱚ ᱱᱟᱜ, ᱦᱮᱸ, ᱟᱨ ᱡᱟᱦᱟᱸᱭ ᱠᱷᱚᱱᱟᱜ ᱯᱮ ᱵᱟᱲᱟᱭ ᱠᱷᱟᱱ ᱫᱚ ᱠᱚᱢᱮᱱᱴ ᱠᱟᱛᱮ ᱱᱟᱜ ᱞᱟᱹᱭ ᱛᱟᱵᱚᱱ ᱯᱮ, ᱦᱮᱸ ᱥᱮ, ᱚᱱᱟ ᱫᱚ᱾ ᱦᱳᱭ, ᱦᱳᱭ, ᱴᱷᱤᱠ ᱜᱮᱭᱟ, ᱚᱱᱠᱟ ᱜᱮ ᱱᱟᱜ ᱟᱨ ᱢᱤᱫᱴᱟᱝ ᱠᱩᱠᱞᱤ ᱱᱟᱜ ᱛᱟᱦᱮᱱ ᱠᱟᱱᱟ ᱟᱯᱮ ᱴᱷᱮᱱ, ᱦᱮᱸ ᱥᱮ᱾ ᱢᱤᱫᱴᱟᱝ ᱛᱤ ᱨᱮ ᱛᱤᱱᱟᱹᱜ ᱢᱚᱬᱮ ᱯᱟᱸᱪᱴᱤ ᱠᱟᱹᱴᱩᱵ ᱢᱮᱱᱟᱜ ᱟᱠᱟᱫ ᱠᱚᱣᱟ, ᱛᱚ ᱚᱠᱚᱭ ᱠᱟᱹᱴᱩᱵ ᱠᱚ ᱚᱠᱟ ᱚᱠᱟ ᱵᱚ ᱢᱮᱛᱟ ᱠᱚᱣᱟ? ᱞᱟᱹᱭ ᱠᱷᱟᱱ ᱵᱚ, ᱱᱩᱭ ᱫᱚ ᱪᱤᱞᱤ ᱠᱟᱹᱴᱩᱵ? ᱤᱧ ᱫᱚ ᱮᱸᱜᱟ ᱠᱟᱹᱴᱩᱵ᱾ ᱟᱪᱪᱷᱟ, ᱱᱩᱭ? ᱱᱩᱭ? ᱩᱱᱤ ᱫᱚ ᱢᱤᱢᱤᱫ ᱦᱚᱲ ᱠᱚ ᱢᱮᱱᱟ ᱢᱩᱛᱩᱞ ᱠᱟᱹᱴᱩᱵ, ᱚᱱᱠᱟ ᱦᱚᱸ ᱦᱮᱸ? ᱢᱮᱱᱟ᱾ ᱚᱠᱚᱭ ᱱᱩᱭ ᱢᱩᱛᱩᱞ ᱠᱟᱹᱴᱩᱵ? ᱦᱳᱭ᱾ ᱥᱮ ᱮᱴᱟᱜᱤᱡ? ᱛᱚᱵᱮ ᱴᱷᱤᱠ ᱫᱚ ᱴᱷᱤᱠ ᱜᱮᱵᱤᱱ ᱞᱟᱹᱭ ᱧᱚᱜ ᱠᱮᱜᱼᱟ ᱥᱮ ᱵᱟᱝ? ᱱᱩᱭ ᱫᱚ ᱪᱤᱞᱤ ᱠᱟᱹᱴᱩᱵ ᱠᱟᱱᱟᱭ? ᱢᱟᱱᱮ ᱟᱹᱵᱤᱱ ᱵᱤᱱ ᱯᱟᱲᱦᱟᱣ ᱟᱠᱟᱫ ᱜᱮᱭᱟ ᱪᱮ? ᱤᱝᱞᱤᱥ ᱛᱮ ᱨᱚᱲ ᱴᱨᱟᱱᱥᱞᱮᱥᱚᱱ ᱵᱤᱱ᱾ ᱦᱮᱸ, ᱢᱤᱰᱤᱞ ᱯᱷᱤᱝᱜᱟᱨ᱾ ᱦᱳᱭ ᱛᱚ, ᱮᱱᱠᱷᱟᱱ ᱟᱵᱚ ᱛᱮ ᱴᱨᱟᱱᱥᱞᱮᱥᱚᱱ ᱵᱤᱱ ᱪᱤᱞᱤ? ᱛᱟᱞᱟ ᱠᱟᱹᱴᱩᱵ᱾ ᱛᱟᱞᱟ ᱠᱟᱹᱴᱩᱵ᱾ ᱟᱪᱪᱷᱟ, ᱱᱩᱭ ᱫᱚ ᱡᱟᱦᱟᱸ ᱞᱮᱠᱟ ᱱᱩᱭ ᱫᱚ ᱨᱤᱝ ᱯᱷᱤᱝᱜᱟᱨ᱾ ᱦᱮᱸ᱾ ᱟᱵᱚ ᱛᱮ? ᱟᱨ ᱢᱟ, ᱴᱷᱤᱠ ᱜᱮ ᱱᱟᱜ ᱯᱮ ᱞᱟᱹᱭᱮᱜᱼᱟ, ᱚᱱᱟ ᱞᱟᱹᱭ ᱩᱛᱟᱹᱨ ᱯᱮ᱾ ᱵᱟᱵᱤᱱ ᱞᱟᱹᱭ ᱜᱮᱭᱟ? ᱦᱳᱭ ᱛᱚ, ᱱᱩᱭ ᱥᱤᱡ ᱠᱟᱹᱴᱩᱵ᱾ ᱟᱪᱪᱷᱟ, ᱱᱩᱭ ᱫᱚ ᱪᱮᱫ ᱞᱮᱠᱟ? ᱱᱩᱭ ᱥᱟᱨᱮᱡ ᱟᱠᱟᱱᱟ ᱢᱟ ᱱᱟᱦᱟᱜ, ᱞᱟᱹᱭ ᱦᱩᱭ ᱟᱠᱟᱫᱮᱭᱟ ᱯᱮ᱾ ᱱᱩᱭ ᱫᱚ ᱮᱱᱠᱷᱟᱱ ᱪᱤᱞᱤ? ᱦᱮᱸ? ᱵᱟᱯᱮ ᱞᱟᱹᱭ ᱠᱮᱭᱟ? ᱵᱟᱝᱜᱮ᱾ ᱥᱮᱸᱡᱞᱟ ᱠᱟᱹᱴᱩᱵ᱾ ᱛᱚ ᱴᱷᱤᱠ ᱟᱪᱷᱮ, ᱛᱚ ᱵᱟᱝ ᱠᱟᱱᱟ, ᱞᱟᱹᱯᱟᱹᱭᱟᱵᱚᱱ ᱚᱱᱟ ᱠᱚᱫᱚ, ᱦᱮᱸ ᱥᱮ? ᱡᱟᱦᱟᱸ ᱡᱤᱱᱤᱥ ᱠᱚ ᱵᱟᱵᱚ ᱵᱟᱲᱟᱭ ᱟᱠᱟᱫ, ᱚᱱᱟ ᱠᱚᱫᱚ ᱞᱟᱹᱯᱟᱹᱭᱟᱵᱚᱱ᱾ ᱡᱟᱦᱟᱸ ᱢᱮᱱᱟᱜ ᱟᱠᱟᱫ, ᱟᱵᱚᱣᱟᱜ ᱡᱟᱦᱟᱱᱟᱜ ᱡᱤᱱᱤᱥ, ᱢᱟᱱᱮ ᱵᱟᱲᱟᱭ ᱞᱮᱠᱟᱱᱟᱜ ᱢᱮᱱᱟᱜ ᱟᱠᱟᱫ, ᱚᱱᱟ ᱠᱚᱫᱚ ᱡᱚᱛᱚ ᱜᱮ ᱱᱟᱜ ᱵᱚ ᱞᱟᱹᱯᱟᱹᱭᱟᱵᱚᱱ ᱚᱱᱟ ᱠᱚᱫᱚ, ᱦᱮᱸ ᱥᱮ? ᱛᱚ ᱪᱮᱫ ᱞᱮᱠᱟ ᱵᱚᱱ ᱵᱩᱡᱷᱟᱹᱣᱮᱫᱼᱟ ᱱᱚᱰᱮ ᱱᱚᱜᱼᱚ ᱱᱚᱝᱠᱟᱱᱟᱜ ᱵᱚ ᱮᱱᱮᱡ ᱥᱮᱨᱮᱧᱮᱫᱼᱟ ᱵᱚᱱ, ᱟᱹᱰᱤ ᱜᱟᱱ ᱫᱤᱥᱚᱢ ᱦᱚᱲ ᱠᱷᱚᱱᱟᱜ ᱠᱚ ᱦᱮᱡ ᱟᱠᱟᱱᱟ ᱟᱨ ᱟᱯᱮ ᱦᱚᱸ ᱱᱟᱜ ᱯᱮ ᱦᱮᱡ ᱟᱠᱟᱱᱟ, ᱦᱮᱸ ᱥᱮ? ᱛᱚ ᱪᱮᱫ ᱞᱮᱠᱟ ᱵᱚᱱ ᱵᱩᱡᱷᱟᱹᱣᱮᱫᱼᱟ, ᱚᱱᱟ ᱠᱚ ᱠᱟᱹᱴᱤᱡ ᱞᱟᱹᱭ ᱧᱚᱜ ᱵᱚᱱ᱾ ᱯᱩᱨᱟᱹ ᱨᱟᱹᱥᱠᱟᱹ ᱜᱮ ᱵᱩᱡᱷᱟᱹᱜ ᱠᱟᱱᱟ ᱯᱩᱨᱟᱹ᱾ ᱟᱹᱰᱤ ᱨᱟᱹᱥᱠᱟᱹ ᱜᱮ ᱥᱮ? ᱦᱚᱸ, ᱟᱹᱰᱤ ᱨᱟᱹᱥᱠᱟᱹ ᱜᱮ᱾ ᱛᱚ ᱦᱤᱡᱩᱜ ᱵᱚᱨᱥᱚ ᱡᱩᱫᱤ ᱦᱩᱭᱩᱜᱼᱟ ᱱᱚᱝᱠᱟ ᱜᱮ, ᱟᱹᱰᱤ ᱱᱟᱯᱟᱭ ᱥᱟᱡᱟᱣ ᱥᱟᱯᱲᱟᱣ ᱠᱟᱛᱮ ᱮᱱᱮᱡ ᱥᱮᱨᱮᱧ ᱠᱚ ᱱᱟᱜ ᱠᱚ ᱫᱚᱦᱚᱭᱟ, ᱮᱱᱠᱷᱟᱱ ᱫᱚ ᱱᱟᱜ ᱵᱚ ᱥᱮᱴᱮᱨᱚᱜᱼᱟ ᱪᱮ ᱵᱟᱝ ᱜᱮ? ᱥᱮᱴᱮᱨᱚᱜᱼᱟ ᱵᱚᱱ᱾ ᱥᱮᱴᱮᱨᱚᱜᱼᱟ ᱵᱚᱱ, ᱦᱮᱸ? ᱡᱚᱛᱚ ᱵᱚᱨᱥᱚ ᱜᱮ ᱥᱮᱴᱮᱨᱚᱜᱼᱟ ᱵᱚᱱ᱾ ᱫᱟᱹᱭ ᱛᱟᱠᱚ ᱚᱲᱟᱜ, ᱛᱮᱧᱟᱝ ᱛᱟᱠᱚ ᱚᱲᱟᱜ ᱠᱟᱱᱟ᱾ ᱟᱪᱪᱷᱟ, ᱡᱚᱛᱚ ᱵᱚᱨᱥᱚ ᱜᱮ ᱱᱟᱜ ᱵᱤᱱ ᱦᱤᱡᱩᱜ ᱠᱟᱱᱟ? ᱦᱮᱸ, ᱟᱹᱞᱤᱧ ᱥᱟᱶ ᱡᱚᱛᱚ ᱵᱚᱨᱥᱚ ᱜᱮᱞᱤᱧ ᱦᱤᱡᱩᱜ ᱠᱟᱱᱟ᱾ ᱟᱪᱪᱷᱟ, ᱟᱹᱰᱤ ᱱᱟᱯᱟᱭ ᱜᱮ᱾ ᱦᱩᱰᱤᱧ ᱠᱷᱚᱱᱟᱜ ᱥᱮᱬᱟᱭ ᱱᱟᱞᱤᱧ, ᱱᱤᱛᱚᱜ ᱡᱚᱛᱚ ᱵᱚᱨᱥᱚ ᱟᱴᱮᱱᱰ ᱮᱫᱼᱟ ᱞᱤᱧ ᱦᱟᱥᱱᱟ ᱯᱟᱛᱟ᱾ ᱦᱳᱭ, ᱦᱳᱭ᱾ ᱟᱪᱪᱷᱟ᱾ ᱛᱚ ᱴᱷᱤᱠ ᱜᱮᱭᱟ, ᱱᱚᱜᱼᱚ ᱱᱚᱝᱠᱟᱱᱟᱜ ᱞᱟᱹᱭ ᱵᱟᱲᱟ ᱠᱮᱜᱼᱟ ᱱᱟᱜ ᱠᱚ ᱢᱤᱫ ᱵᱟᱨ ᱯᱮ ᱯᱚᱫ᱾ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱛᱚ ᱴᱷᱤᱠ ᱜᱮᱭᱟ, ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱡᱤᱛᱠᱟᱹᱨ ᱧᱟᱢ ᱟᱠᱟᱫ ᱩᱱᱠᱤᱱᱟᱜ ᱠᱟᱹᱴᱤᱡ ᱱᱟᱥᱮᱱᱟᱜ ᱧᱩᱛᱩᱢ ᱢᱮᱱᱟᱜ ᱜᱮᱛᱟ᱾ ᱵᱟᱭᱯᱟᱲᱤᱭᱟᱹ ᱠᱚ, ᱵᱟᱭᱯᱟᱲᱤᱭᱟᱹ ᱠᱚ ᱱᱟᱥᱮᱱᱟᱜ ᱠᱟᱹᱴᱤᱡ ᱛᱤᱸᱜᱩ ᱠᱚ ᱛᱟᱵᱚᱱ᱾ ᱵᱟᱭᱯᱟᱲᱤᱭᱟᱹ ᱠᱚ ᱱᱟᱥᱮᱱᱟᱜ ᱛᱤᱸᱜᱩ ᱠᱚ ᱛᱟᱵᱚᱱ᱾ ᱩᱱᱠᱤᱱ ᱠᱩᱲᱤ ᱜᱤᱫᱽᱨᱟᱹ ᱱᱚᱰᱮ ᱥᱤᱨᱯᱟᱹ ᱵᱚᱱ ᱪᱟᱞ ᱟᱠᱤᱱᱟ᱾ ᱠᱚᱲᱟ ᱟᱨ ᱠᱩᱲᱤ ᱜᱤᱫᱽᱨᱟᱹ ᱥᱤᱨᱯᱟᱹ ᱵᱚᱱ ᱪᱟᱞ ᱟᱠᱤᱱᱟ᱾ ᱛᱚ ᱚᱱᱠᱟ ᱜᱮ ᱟᱨᱦᱚᱸ ᱱᱚᱛᱮ ᱨᱮ ᱱᱟᱜ ᱯᱮᱲᱟ ᱦᱚᱲ ᱢᱮᱱᱟᱜ ᱟᱠᱟᱫ ᱠᱤᱱᱟ, ᱜᱟᱯᱟᱞᱢᱟᱨᱟᱣ ᱧᱚᱜᱚᱜᱼᱟ ᱵᱚ ᱥᱮ ᱚᱠᱟ ᱨᱮᱱ ᱠᱟᱱᱟ ᱠᱤᱱ ᱟᱨ ᱪᱮᱫ ᱞᱮᱠᱟ ᱱᱚᱰᱮ ᱦᱮᱡ ᱠᱟᱛᱮ ᱨᱟᱹᱥᱠᱟᱹ ᱨᱟᱹᱥᱠᱤ ᱠᱚ ᱱᱟᱜ ᱵᱩᱡᱷᱟᱹᱣᱮᱫᱼᱟ ᱥᱮ ᱱᱟᱜ ᱠᱤᱱ ᱵᱟᱝ ᱜᱮ᱾ ᱛᱚ ᱯᱩᱭᱞᱩ ᱨᱮᱫᱚ ᱡᱚᱦᱟᱨ ᱜᱮ᱾ ᱦᱳᱭ, ᱡᱚᱦᱟᱨ ᱜᱮ᱾ ᱚᱲᱟᱜ ᱫᱚ ᱚᱠᱟᱨᱮ? ᱪᱟᱯᱚᱞ᱾ ᱪᱟᱯᱚᱞ ᱫᱚ ᱚᱱᱟ ᱫᱚ ᱚᱠᱟ ᱥᱮᱫ? ᱚᱱᱟ ᱜᱚᱨᱢᱮᱥᱟᱱᱤ ᱞᱟᱭᱤᱱ᱾ ᱜᱚᱨᱢᱮᱥᱟᱱᱤ? ᱦᱮᱸ᱾ ᱟᱪᱪᱷᱟ, ᱢᱟᱱᱮ ᱚᱱᱟ ᱡᱟᱦᱟᱸ ᱵᱷᱟᱹᱞᱩ ᱵᱩᱨᱩ ᱢᱮᱱᱟᱜ ᱟᱠᱟᱫ, ᱵᱩᱨᱩ ᱦᱟᱱᱟ ᱥᱟ ᱠᱷᱚᱱ ᱵᱤᱱ ᱦᱮᱡ ᱟᱠᱟᱱᱟ? ᱦᱳᱭ, ᱦᱳᱭ, ᱚᱱᱟ᱾ ᱟᱪᱪᱷᱟ, ᱛᱚ ᱚᱠᱟ ᱞᱮᱠᱟ ᱱᱚᱣᱟ ᱯᱮᱲᱟ ᱢᱮᱱᱟᱜ ᱠᱚᱣᱟ ᱥᱮ ᱱᱚᱣᱟ ᱮᱱᱮᱡ ᱨᱟᱹᱥᱠᱟᱹ ᱜᱮᱵᱚ ᱦᱮᱡ ᱟᱠᱟᱱᱟ? ᱯᱮᱲᱟ ᱫᱚ ᱵᱟᱝᱟ, ᱱᱤᱝᱠᱟ ᱜᱟᱹᱰᱤ ᱨᱤᱡᱟᱹᱵᱷ ᱟᱛᱮ ᱜᱮᱞᱮ ᱦᱮᱡ ᱟᱠᱟᱱᱟ᱾ ᱟᱪᱪᱷᱟ, ᱟᱹᱰᱤ ᱱᱟᱯᱟᱭ ᱜᱮ᱾ ᱥᱩᱨ ᱜᱮᱭᱟ, ᱦᱮᱸ ᱥᱮ? ᱮᱱᱮᱡ ᱨᱟᱹᱥᱠᱟᱹ ᱜᱮ᱾ ᱚ, ᱥᱩᱨ ᱜᱮᱭᱟ ᱥᱮ? ᱦᱳᱭ, ᱥᱩᱨ ᱫᱷᱟᱨᱟ ᱜᱮ᱾ ᱟᱪᱪᱷᱟ, ᱛᱚ ᱢᱟᱲᱟᱝ ᱡᱮᱠᱷᱟ ᱠᱚᱫᱚ ᱯᱮ ᱦᱮᱡ ᱵᱟᱲᱟ ᱟᱠᱟᱱᱟ ᱪᱮ ᱵᱟᱝᱟ, ᱪᱮ ᱱᱤᱭᱟᱹ ᱡᱮᱠᱷᱟ ᱜᱮ? ᱢᱟᱲᱟᱝ ᱦᱮᱡ ᱵᱟᱲᱟ ᱟᱠᱟᱱ ᱜᱮᱭᱟᱞᱮ᱾ ᱦᱮᱡ ᱵᱟᱲᱟ ᱟᱠᱟᱱ ᱜᱮᱭᱟ ᱯᱮ? ᱛᱚ ᱵᱷᱤᱲ ᱠᱚ ᱪᱮᱫ ᱞᱮᱠᱟ ᱱᱤᱭᱟᱹ ᱫᱷᱟᱣ? ᱦᱚᱸ, ᱟᱹᱰᱤ ᱡᱳᱨᱥᱳᱨ ᱜᱮᱠᱚ ᱵᱷᱤᱲ ᱟᱠᱟᱱᱟ ᱢᱟᱲᱟᱝ ᱠᱷᱚᱱᱟᱜ ᱦᱚᱸ᱾ ᱟᱪᱪᱷᱟ, ᱛᱚ ᱮᱱᱮᱡ ᱵᱟᱲᱟ ᱠᱮᱜᱼᱟ ᱵᱤᱱ? ᱦᱳᱭ, ᱮᱱᱮᱡ ᱵᱟᱲᱟ ᱜᱮᱭᱟᱞᱮ᱾ ᱚᱠᱟ ᱞᱮᱠᱟ ᱨᱟᱹᱥᱠᱟᱹ ᱠᱚ ᱵᱩᱡᱷᱟᱹᱣ ᱮᱱᱟ? ᱦᱳᱭ, ᱟᱹᱰᱤ ᱨᱟᱹᱥᱠᱟᱹ ᱜᱮ᱾ ᱟᱹᱰᱤ ᱨᱟᱹᱥᱠᱟᱹ ᱜᱮ ᱪᱮ? ᱟᱪᱪᱷᱟ, ᱟᱹᱰᱤ ᱱᱟᱯᱟᱭ ᱜᱮ, ᱱᱚᱝᱠᱟ ᱟᱹᱰᱤ ᱨᱟᱹᱥᱠᱟᱹ ᱜᱮ ᱱᱟᱜ ᱠᱤᱱ ᱵᱩᱡᱷᱟᱹᱣ ᱠᱮᱜᱼᱟ ᱛᱟᱵᱚᱱ, ᱦᱮᱸ ᱥᱮ? ᱛᱚ ᱪᱮᱫ ᱠᱚ ᱱᱟᱜ ᱵᱤᱱ ᱪᱮᱠᱟᱭᱟ ᱛᱟᱵᱚᱱ, ᱯᱟᱲᱦᱟᱜ ᱠᱟᱱᱟ ᱵᱤᱱ? ᱦᱳᱭ᱾ ᱛᱤᱱᱟᱹᱜ ᱨᱮ? ᱤᱧ ᱫᱚ ᱱᱤᱭᱟᱹ ᱫᱷᱟᱣ +2 ᱵᱳᱨᱰ ᱤᱧ ᱮᱢ ᱟᱠᱟᱫᱼᱟ᱾ ᱟᱢ ᱫᱚ? ᱜᱨᱮᱡᱩᱭᱮᱥᱚᱱ ᱤᱧ ᱠᱚᱢᱯᱞᱤᱴ ᱟᱠᱟᱫᱟ᱾ ᱟᱪᱪᱷᱟ, ᱚᱞ ᱯᱟᱲᱦᱟᱣ ᱫᱚᱨᱠᱟᱨ ᱠᱟᱱ ᱜᱮᱭᱟ, ᱥᱤᱠᱠᱷᱤᱛᱚ ᱱᱤᱛᱚᱜᱟᱜ ᱡᱩᱜᱽ ᱨᱮᱫᱚ ᱟᱹᱰᱤ ᱛᱮᱫ ᱜᱮ ᱫᱚᱨᱠᱟᱨ, ᱦᱮᱸ ᱥᱮ? ᱛᱚ ᱟᱵᱚᱣᱟᱜ ᱚᱞ ᱯᱟᱲᱦᱟᱣ ᱚᱞ ᱪᱤᱠᱤ ᱚᱱᱟ ᱵᱤᱱ ᱵᱟᱲᱟᱭ ᱠᱟᱜᱼᱟ ᱥᱮ ᱵᱟᱝᱜᱮ? ᱦᱳᱭ, ᱤᱱᱠᱟᱹ ᱪᱟᱞᱟᱣ ᱵᱟᱲᱟ ᱞᱮᱱᱟᱞᱤᱧ ᱛᱟᱦᱮᱸᱫ, ᱯᱨᱚᱛᱷᱚᱢ ᱥᱟᱨᱴᱤᱯᱷᱤᱠᱮᱴ ᱛᱟᱹᱞᱤᱧ ᱢᱮᱱᱟᱜᱼᱟ, ᱟᱫᱚ ᱫᱚ ᱵᱟᱹᱞᱤᱧ ᱚᱞ ᱟᱠᱟᱱᱟ᱾ ᱟᱢ ᱫᱚ? ᱵᱟᱝᱟ᱾ ᱵᱟᱝᱜᱮ, ᱛᱚ ᱪᱮᱫᱚᱜ ᱵᱤᱱ ᱟᱹᱵᱤᱱ, ᱦᱳᱭ ᱥᱮ? ᱦᱳᱭ, ᱪᱮᱫᱚᱜ᱾ ᱚᱞ ᱪᱤᱠᱤ ᱫᱚ ᱪᱮᱫ ᱫᱚᱨᱠᱟᱨ ᱠᱟᱱ ᱜᱮᱭᱟ ᱥᱮ? ᱦᱳᱭ, ᱟᱹᱰᱤ ᱞᱮᱠᱟᱱ ᱡᱤᱱᱤᱥ ᱵᱚ ᱵᱟᱲᱟᱭ ᱫᱟᱲᱮᱭᱟᱜᱼᱟ ᱥᱮ? ᱦᱳᱭ᱾ ᱚᱞ ᱪᱤᱠᱤ ᱵᱚ ᱪᱮᱫ ᱞᱮᱱᱠᱷᱟᱱ ᱵᱚᱸᱜᱟ ᱵᱩᱨᱩ, ᱮᱱᱟ ᱛᱷᱮᱱᱚ ᱟᱨ ᱵᱟᱝ ᱟᱹᱰᱤ ᱞᱮᱠᱟᱱ ᱡᱤᱱᱤᱥ ᱵᱚ ᱵᱟᱲᱟᱭ ᱫᱟᱲᱮᱭᱟᱜᱼᱟ, ᱡᱚᱛᱚ ᱞᱮᱠᱟᱱᱟᱜ ᱢᱮᱱᱟᱜ ᱟᱠᱟᱫ ᱥᱮ ᱚᱞ ᱪᱤᱠᱤ ᱨᱮᱫᱚ? ᱦᱳᱭ, ᱦᱳᱭ᱾ ᱦᱳᱭ᱾ ᱛᱚ ᱡᱟᱦᱳ, ᱟᱹᱵᱤᱱ ᱦᱚᱸ ᱟᱵᱚᱣᱟᱜ ᱥᱟᱶᱛᱟ ᱨᱮᱱᱟᱜ ᱦᱚᱨᱚᱜ ᱵᱟᱸᱫᱮ ᱠᱟᱛᱮ ᱜᱮ ᱱᱟᱦᱟᱜ ᱵᱤᱱ ᱦᱮᱡ ᱟᱠᱟᱱᱟ ᱥᱮ ᱟᱨ ᱵᱤᱱ ᱮᱱᱮᱡ ᱠᱟᱱᱟ ᱵᱤᱱ ᱥᱮ, ᱛᱚ ᱟᱹᱵᱤᱱ ᱱᱟᱜ ᱟᱵᱚ ᱦᱚᱲ ᱦᱚᱯᱚᱱ ᱠᱟᱱ ᱜᱮᱭᱟ ᱵᱤᱱ, ᱛᱚ ᱠᱤᱪᱷᱩ ᱜᱟᱱ ᱠᱩᱠᱞᱤ ᱱᱟᱜ ᱟᱹᱵᱤᱱ ᱴᱷᱮᱱ ᱱᱟᱜ ᱞᱤᱧ ᱫᱚᱦᱚᱭᱮᱫᱼᱟ, ᱛᱚ ᱛᱟᱦᱚᱞᱮ ᱱᱟᱜ ᱠᱟᱹᱴᱤᱡ ᱮᱢ ᱨᱩᱣᱟᱹᱲ ᱵᱤᱱ, ᱦᱳᱭ ᱥᱮ? ᱦᱳᱭ᱾ ᱦᱳᱭ᱾ ᱛᱚ ᱡᱟᱦᱟᱸ ᱞᱮᱠᱟ ᱤᱝᱞᱤᱥ ᱩᱲᱤᱭᱟ ᱠᱚᱛᱮ ᱱᱟᱜ ᱵᱚ ᱢᱮᱱᱮᱫᱼᱟ ᱡᱮ ᱯᱩᱨᱵᱚ ᱯᱚᱥᱪᱤᱢ ᱩᱛᱛᱚᱨ ᱫᱚᱠᱠᱷᱤᱬ, ᱚᱱᱠᱟᱜᱮ ᱟᱵᱚ ᱛᱮ ᱪᱮᱫ ᱵᱚ ᱢᱮᱱᱟ? ᱞᱟᱹᱭ ᱠᱮᱭᱟ ᱵᱤᱱ? ᱦᱮᱸ? ᱵᱟᱹᱞᱤᱧ ᱞᱟᱹᱭ ᱫᱟᱲᱮᱭᱟᱜᱼᱟ᱾ ᱵᱟᱹᱵᱤᱱ ᱞᱟᱹᱭ ᱠᱮᱭᱟ? ᱟᱪᱪᱷᱟ᱾ ᱪᱮᱫ ᱦᱚᱸ ᱵᱟᱝ ᱠᱟᱱᱟ ᱥᱮ, ᱟᱨᱦᱚᱸ ᱚᱱᱠᱟᱜᱮ ᱠᱩᱠᱞᱤ ᱱᱟᱜ ᱞᱤᱧ ᱫᱚᱦᱚᱭᱮᱫᱼᱟ ᱟᱹᱵᱤᱱ ᱴᱷᱮᱱ ᱥᱮ, ᱛᱚ ᱠᱩᱫᱩᱢ ᱠᱚᱵᱤᱱ ᱟᱸᱡᱚᱢ ᱵᱟᱲᱟ ᱟᱠᱟᱫᱼᱟ ᱥᱮ ᱵᱟᱝᱜᱮ? ᱟᱸᱡᱚᱢ ᱫᱚᱞᱤᱧ ᱟᱸᱡᱚᱢ ᱟᱠᱟᱫ, ᱞᱟᱹᱭ ᱫᱚ ᱵᱟᱹᱞᱤᱧ ᱫᱟᱲᱮᱭᱟᱜᱼᱟ᱾ ᱟᱪᱪᱷᱟ, ᱛᱚ ᱴᱷᱤᱠ ᱜᱮᱭᱟ, ᱠᱩᱞᱤ ᱱᱟᱜ ᱞᱤᱧ ᱫᱚᱦᱚᱭᱟ ᱟᱹᱵᱤᱱ ᱴᱷᱮᱱ ᱥᱮ, ᱚᱱᱟ ᱛᱮᱞᱟ ᱮᱢ ᱵᱟᱠᱷᱨᱟ ᱨᱮᱱᱟᱜ ᱪᱮᱥᱴᱟᱭ ᱵᱤᱱ, ᱦᱮᱸ ᱥᱮ? ᱦᱳᱭ᱾ ᱢᱟᱱᱮ ᱢᱮᱱ ᱫᱚᱠᱚ, ᱢᱟᱱᱮ ᱠᱩᱫᱩᱢ ᱨᱮ ᱠᱩᱲᱤᱫ ᱠᱩᱲᱤᱫ, ᱡᱤᱣᱤᱫᱤᱡ ᱫᱚᱭ ᱛᱷᱤᱨ ᱠᱚᱜᱼᱟ, ᱜᱚᱡᱤᱡ ᱫᱚᱭ ᱨᱚᱲᱟ᱾ ᱢᱟᱱᱮ ᱜᱚᱡᱤᱡ ᱫᱚᱭ ᱨᱚᱲᱟ, ᱡᱤᱣᱤᱫᱤᱡ ᱫᱚᱭ ᱛᱷᱤᱨ ᱠᱚᱜᱼᱟ᱾ ᱪᱮᱫ ᱚᱱᱟ ᱫᱚ? ᱰᱟᱹᱝᱨᱤ ᱨᱮᱭᱟᱜ ᱴᱚᱴᱠᱚ᱾ ᱦᱮᱸ? ᱰᱟᱹᱝᱨᱤ ᱨᱮᱭᱟᱜ ᱴᱚᱴᱠᱚ᱾ ᱚᱱᱟ ᱜᱮᱛᱚ? ᱦᱳᱭ, ᱯᱟᱞᱮᱱ ᱟᱹᱞᱤᱧ ᱫᱚ ᱵᱟᱹᱞᱤᱧ ᱵᱟᱲᱟᱭᱟ᱾ ᱵᱟᱹᱞᱤᱧ ᱵᱟᱲᱟᱭ ᱠᱟᱜᱼᱟ᱾ ᱟᱪᱪᱷᱟ᱾ ᱛᱚ ᱟᱵᱚᱣᱟᱜ ᱡᱟᱦᱟᱸ ᱪᱮ ᱮᱱᱮᱡ ᱥᱮᱨᱮᱧ ᱢᱮᱱᱟᱜ ᱟᱠᱟᱫᱼᱟ, ᱛᱚ ᱚᱠᱟ ᱮᱱᱮᱡ ᱥᱮᱨᱮᱧ ᱢᱟᱱᱮ ᱟᱹᱰᱤ ᱡᱟᱭᱜᱟ ᱨᱮᱵᱚ ᱮᱱᱮᱡᱟ ᱟᱨ ᱟᱹᱰᱤ ᱫᱷᱟᱣ ᱵᱚ ᱮᱱᱮᱡᱟ? ᱱᱚᱣᱟ ᱛᱩᱢᱫᱟᱜ ᱴᱟᱢᱟᱠ ᱛᱮᱜᱮ ᱡᱟᱹᱥᱛᱤ ᱢᱟ ᱵᱟᱵᱚ ᱮᱱᱮᱡ, ᱰᱤᱡᱮ ᱞᱟᱜᱽᱲᱮ᱾ ᱦᱳᱭ ᱛᱚ, ᱦᱳᱭ ᱛᱚ, ᱵᱟᱝ, ᱚᱱᱟ ᱢᱟ ᱮᱱᱮᱡ ᱥᱮᱨᱮᱧ ᱠᱟᱱ ᱜᱮᱭᱟ᱾ ᱛᱚ ᱚᱠᱟ ᱮᱱᱮᱡ ᱥᱮᱨᱮᱧ ᱢᱟᱱᱮ ᱡᱚᱛᱚ ᱢᱟᱥ ᱦᱚᱸ ᱵᱚ ᱮᱱᱮᱡ ᱜᱮᱭᱟ, ᱢᱟᱱᱮ ᱪᱮᱫ ᱞᱮᱠᱟ ᱡᱚᱛᱚ ᱢᱟᱥ ᱞᱮᱠᱟ ᱫᱷᱟᱨᱟ ᱜᱮᱵᱚ ᱮᱱᱮᱡᱟ? ᱤᱱᱠᱟᱹ ᱞᱟᱜᱽᱲᱮ ᱮᱱᱮᱡ ᱠᱚᱜᱮ ᱟᱨ ᱚᱠᱟ ᱵᱟᱹᱲᱛᱤ ᱵᱚ ᱮᱱᱮᱡ ᱛᱮ? ᱦᱮᱸ? ᱚᱠᱟ ᱵᱟᱹᱲᱛᱤ ᱵᱚ ᱮᱱᱮᱡᱟ? ᱵᱟᱹᱧ ᱵᱟᱰᱟᱭᱟ᱾ ᱵᱟᱹᱧ ᱵᱟᱰᱟᱭᱟ᱾ ᱟᱪᱪᱷᱟ, ᱴᱷᱤᱠ ᱜᱮᱭᱟ, ᱚᱱᱟ ᱠᱚᱫᱚ ᱞᱟᱹᱯᱟᱹᱭᱟᱵᱚᱱ, ᱚᱱᱟ ᱠᱚ ᱪᱮᱫ ᱫᱚᱨᱠᱟᱨ ᱠᱟᱱ ᱜᱮᱭᱟ ᱥᱮ, ᱚᱱᱟ ᱠᱚᱫᱚ, ᱦᱳᱭ, ᱦᱳᱭ᱾ ᱛᱚ ᱚᱞ ᱯᱟᱲᱦᱟᱣ ᱠᱟᱛᱮ ᱪᱤᱞᱤ ᱵᱤᱱ ᱵᱮᱱᱟᱜᱼᱟ? ᱪᱤᱞᱤ ᱞᱤᱧ ᱵᱮᱱᱟᱜᱼᱟ? ᱦᱳᱭ, ᱮᱢ ᱠᱚ ᱵᱟᱹᱵᱤᱱ ᱫᱚᱦᱚ ᱟᱠᱟᱫᱼᱟ? ᱦᱳᱭ, ᱤᱱᱠᱟᱹ ᱞᱮᱠᱪᱟᱨ ᱨᱮᱱᱟᱜ ᱢᱟᱱᱮ ᱥᱚᱯᱱᱚ ᱢᱮᱱᱟᱜᱼᱟ ᱤᱱᱠᱟᱹ᱾ ᱟᱪᱪᱷᱟ, ᱞᱮᱠᱪᱟᱨ ᱦᱮᱸ ᱥᱮ? ᱟᱪᱪᱷᱟ, ᱛᱚ ᱟᱹᱵᱤᱱ ᱦᱚᱸ ᱵᱤᱱ ᱠᱚᱞᱮᱡᱽ ᱮᱫᱼᱟ ᱵᱤᱱ ᱥᱮ? ᱦᱳᱭ, ᱱᱤᱭᱟᱹ ᱫᱚ +2 ᱵᱳᱨᱰ ᱞᱤᱧ ᱮᱢ ᱟᱠᱟᱜᱼᱟ᱾ ᱟᱪᱪᱷᱟ, ᱟᱹᱰᱤ ᱱᱟᱯᱟᱭ ᱜᱮ᱾ ᱛᱚ ᱟᱵᱚ ᱛᱮ ᱪᱮᱫ ᱵᱚ ᱢᱮᱱᱟ ᱠᱚᱞᱮᱡᱽ? ᱞᱟᱹᱭ ᱠᱮᱜᱼᱟ ᱵᱤᱱ? ᱚᱞ ᱤᱛᱩᱱ ᱟᱥᱲᱟ᱾ ᱦᱮᱸ? ᱚᱞ ᱤᱛᱩᱱ ᱟᱥᱲᱟ᱾ ᱚᱞ ᱤᱛᱩᱱ ᱟᱥᱲᱟ᱾ ᱵᱟᱹᱞᱤᱧ ᱵᱟᱲᱟᱭᱟ᱾ ᱦᱳᱭ, ᱞᱟᱹᱭ ᱠᱮᱜᱼᱟ᱾ ᱚᱱᱟ ᱚᱞ ᱤᱛᱩᱱ ᱟᱥᱲᱟ ᱢᱟ ᱚᱱᱟ ᱫᱚ ᱥᱠᱩᱞ ᱵᱚ ᱢᱮᱱᱟ, ᱠᱚᱞᱮᱡᱽ᱾ ᱦᱳᱭ, ᱞᱟᱹᱭ ᱠᱮᱜᱼᱟ᱾ ᱵᱟᱝ, ᱩᱱᱟᱹᱜ ᱫᱚ ᱵᱟᱹᱞᱤᱧ, ᱢᱟᱱᱮ ᱩᱱᱟᱹᱜ ᱵᱟᱹᱞᱤᱧ ᱪᱟᱞᱟᱣ ᱠᱟᱱᱟ ᱥᱟᱱᱛᱟᱲ ᱚᱞᱚᱜ ᱠᱚᱦᱚᱸ᱾ ᱦᱳᱭ, ᱴᱷᱤᱠ ᱟᱪᱷᱮ, ᱫᱚ ᱵᱟᱝ ᱠᱟᱱᱟ, ᱞᱟᱹᱯᱟᱹᱭᱟᱵᱚᱱ ᱚᱱᱟ ᱠᱚᱫᱚ᱾ ᱡᱟᱦᱟᱸ ᱡᱤᱱᱤᱥ ᱠᱚ ᱱᱟᱜ ᱵᱟᱯᱮ ᱵᱟᱲᱟᱭ ᱟᱠᱟᱫ, ᱱᱚᱝᱠᱟ ᱞᱤᱧ ᱠᱩᱞᱤ ᱯᱮᱭᱟ, ᱞᱟᱹᱯᱟᱹᱭᱟᱵᱚᱱ ᱚᱱᱟ ᱠᱚᱫᱚ, ᱡᱟᱦᱟᱸ ᱪᱮᱫ ᱫᱚᱨᱠᱟᱨ ᱠᱟᱱ ᱜᱮᱭᱟ ᱥᱮ? ᱦᱳᱭ, ᱦᱳᱭ᱾ ᱦᱳᱭ, ᱚᱱᱟ ᱠᱚᱫᱚ ᱦᱮᱸ ᱥᱮ᱾ ᱛᱚ ᱞᱟᱹᱭ ᱠᱟᱜ ᱵᱤᱱ ᱡᱮ ᱟᱵᱚᱨᱤᱱ ᱵᱚᱸᱜᱟ ᱵᱩᱨᱩ ᱠᱚᱫᱚ ᱚᱠᱚᱭ ᱚᱠᱚᱭ ᱠᱚ? ᱵᱚᱸᱜᱟ ᱵᱩᱨᱩ ᱧᱩᱛᱩᱢ ᱠᱚ ᱠᱟᱹᱴᱤᱡ ᱞᱟᱹᱭ ᱧᱚᱜ ᱵᱤᱱ᱾ ᱟᱵᱚᱨᱤᱱ ᱢᱮᱱᱟᱜ ᱠᱚᱜᱮᱭᱟ ᱥᱮ? ᱦᱳᱭ, ᱫᱤᱠᱩ ᱠᱚᱨᱮᱱ ᱫᱚ ᱟᱞᱚ ᱵᱤᱱ ᱞᱟᱹᱭ ᱠᱚᱣᱟ, ᱪᱷᱟᱹᱛᱤᱠ ᱠᱚᱨᱮᱱ ᱫᱚ ᱵᱟᱝ, ᱟᱵᱚᱨᱤᱱ᱾ ᱡᱟᱦᱟᱸ ᱢᱚᱱᱮ ᱨᱮᱵᱤᱱ ᱚᱰᱚᱠᱮᱜᱼᱟ, ᱚᱱᱟ ᱞᱟᱹᱭ ᱩᱛᱟᱹᱨ ᱵᱤᱱ᱾ ᱟᱵᱚᱨᱤᱱ ᱵᱚᱸᱜᱟ ᱵᱩᱨᱩ ᱠᱚᱢᱟ ᱡᱟᱦᱮᱨ ᱨᱤᱱ ᱡᱟᱦᱮᱨ ᱟᱭᱳ ᱠᱚᱜᱮ᱾ ᱟᱨ ᱡᱟᱦᱮᱨ, ᱩᱱᱠᱩ ᱡᱟᱦᱟᱸ ᱢᱟᱨᱟᱝ ᱵᱩᱨᱩ ᱡᱟᱦᱮᱨ ᱟᱭᱳ ᱠᱚᱜᱮ ᱛᱮ, ᱢᱟᱨᱟᱝ ᱵᱩᱨᱩ ᱡᱟᱦᱮᱨ ᱟᱭᱳ ᱞᱤᱴᱟᱹ ᱢᱚᱬᱮ ᱠᱚ, ᱩᱱᱠᱩ ᱜᱮ ᱥᱮ ᱟᱵᱚᱨᱮᱱ ᱠᱚᱫᱚ? ᱦᱳᱭ, ᱦᱳᱭ᱾ ᱟᱨ ᱟᱹᱛᱩ ᱨᱤᱱᱤᱡ ᱢᱩᱛᱩᱞ ᱠᱷᱩᱱᱴᱤ ᱫᱚ ᱚᱠᱚᱭ? ᱱᱟᱭᱠᱮ᱾ ᱟᱪᱪᱷᱟ, ᱢᱩᱠᱷᱤᱭᱟᱹ ᱵᱚ ᱢᱮᱱᱮᱜᱼᱟ᱾ ᱱᱟᱭᱠᱮ᱾ ᱦᱮᱸ? ᱱᱟᱭᱠᱮ ᱯᱟᱨᱜᱟᱱᱟ ᱟᱨᱦᱚᱸ ᱢᱟᱹᱡᱷᱤ᱾ ᱢᱩᱛᱩᱞ ᱠᱷᱩᱱᱴᱤ᱾ ᱢᱟᱱᱮ ᱚᱠᱚᱭ ᱤᱫᱤ ᱛᱮ ᱢᱟᱱᱮ ᱟᱹᱛᱩ ᱴᱚᱞᱟ ᱢᱟᱱᱮ ᱤᱭᱟᱹ ᱛᱟᱦᱮᱱᱟ, ᱢᱟᱱᱮ ᱪᱮᱫ ᱞᱮᱠᱟ? ᱢᱩᱛᱩᱞ ᱠᱷᱩᱱᱴᱤ ᱢᱤᱫᱴᱟᱝ ᱛᱟᱦᱮᱱᱟ ᱪᱮ ᱢᱟᱱᱮ ᱦᱚᱲ ᱥᱟᱢᱴᱟᱣᱤᱡ? ᱢᱟᱹᱡᱷᱤ᱾ ᱢᱟᱹᱡᱷᱤ? ᱢᱟᱱᱮ ᱯᱩᱨᱟᱹ ᱱᱟᱜ ᱦᱚᱲ ᱥᱟᱢᱴᱟᱣ ᱞᱤᱧ ᱢᱮᱱ ᱠᱮᱫ ᱠᱷᱟᱱ ᱯᱩᱨᱟᱹ ᱱᱟᱜ ᱰᱤᱜᱟᱹ ᱩᱛᱟᱹᱨ ᱠᱮᱜᱼᱟ ᱵᱤᱱ ᱛᱚ? ᱦᱳᱭ᱾ ᱟᱪᱪᱷᱟ, ᱴᱷᱤᱠ, ᱴᱷᱤᱠ᱾ ᱛᱚ ᱱᱚᱜᱼᱚ ᱱᱚᱝᱠᱟᱱᱟᱜ ᱠᱩᱞᱤ ᱵᱟᱲᱟ ᱧᱚᱜ ᱠᱮᱫ ᱠᱤᱱᱟ ᱱᱟᱜ ᱵᱚᱭ ᱥᱮ, ᱟᱹᱠᱤᱱ ᱫᱚ ᱚᱠᱟ ᱛᱮᱵᱤᱱ ᱞᱟᱹᱭ ᱠᱮᱜᱼᱟ? ᱪᱟᱯᱚᱞ ᱠᱷᱚᱱᱟᱜ ᱵᱤᱱ ᱦᱮᱡ ᱟᱠᱟᱱᱟ ᱥᱮ? ᱟᱹᱵᱤᱱ ᱫᱚ? ᱪᱟᱯᱚᱞ ᱠᱷᱚᱱᱟᱜ ᱜᱮ᱾ ᱟᱪᱪᱷᱟ, ᱟᱹᱠᱤᱱ ᱫᱚ ᱪᱟᱯᱚᱞ ᱠᱷᱚᱱ ᱠᱤᱱ ᱦᱮᱡ ᱟᱠᱟᱱᱟ᱾ ᱡᱟᱦᱟᱸ ᱥᱮ ᱱᱚᱣᱟ ᱫᱚ ᱱᱟᱜ ᱜᱩᱨᱢᱟᱹᱥᱟᱹᱲᱤ ᱥᱟᱭᱤᱰ ᱨᱮ ᱱᱟᱜ ᱯᱟᱲᱟᱜ ᱠᱟᱱᱟ ᱥᱮ? ᱛᱚ ᱦᱚᱞᱟ ᱫᱚᱵᱤᱱ ᱮᱱᱮᱡ ᱵᱟᱲᱟ ᱠᱮᱜᱼᱟ ᱪᱮ ᱵᱟᱝ ᱜᱮ? ᱦᱮᱸ? ᱦᱚᱞᱟ? ᱦᱚᱞᱟ ᱫᱚ ᱵᱟᱞᱮ ᱦᱮᱡ ᱟᱠᱟᱱᱟ᱾ ᱵᱟᱝ ᱜᱮ? ᱵᱟᱝ᱾ ᱰᱨᱟᱢᱟ ᱠᱚᱫᱚ? ᱰᱨᱟᱢᱟ ᱠᱚᱫᱚ ᱵᱟᱝᱟ, ᱛᱮᱦᱮᱧ ᱜᱮ ᱢᱟᱱᱮ ᱛᱮᱦᱮᱧ ᱜᱮᱯᱮ ᱦᱮᱡ ᱟᱠᱟᱱᱟ ᱯᱷᱟᱥᱴ ᱴᱟᱭᱤᱢ? ᱟᱪᱪᱷᱟ, ᱟᱹᱰᱤ ᱱᱟᱯᱟᱭ ᱜᱮ ᱥᱮ᱾ ᱱᱚᱝᱠᱟᱱᱟᱜ ᱠᱤᱱ ᱦᱮᱡ ᱥᱮᱴᱮᱨ ᱟᱠᱟᱱᱟ ᱟᱹᱠᱤᱱ ᱦᱚᱸ᱾ ᱮᱱᱮᱡ ᱥᱮᱨᱮᱧ ᱠᱮᱜᱼᱟ ᱱᱟᱜ ᱠᱤᱱ ᱦᱮᱡ ᱥᱮᱴᱮᱨ᱾ ᱱᱤᱛᱚᱜ ᱫᱚ ᱟᱨᱦᱚᱸ ᱵᱤᱱ ᱮᱱᱮᱡᱼᱟ ᱪᱮ ᱱᱤᱛᱚᱜ ᱫᱚ ᱚᱲᱟᱜ ᱥᱮᱫ ᱱᱟᱜ ᱵᱚ ᱨᱩᱣᱟᱹᱲᱟ? ᱱᱤᱛᱚᱜ ᱫᱚ ᱚᱲᱟᱜ ᱥᱮᱱ ᱵᱚ ᱨᱩᱣᱟᱹᱲᱟ᱾ ᱚᱲᱟᱜ ᱥᱮᱫ ᱵᱚ ᱨᱩᱣᱟᱹᱲᱟ ᱥᱮ? ᱟᱹᱰᱤ ᱱᱟᱯᱟᱭ ᱜᱮ᱾ ᱛᱚ ᱴᱷᱤᱠ ᱜᱮᱭᱟ, ᱱᱚᱜᱼᱚᱭ ᱱᱚᱝᱠᱟᱱᱟᱜ ᱞᱟᱹᱭ ᱵᱟᱲᱟ ᱠᱮᱜᱼᱟ ᱱᱟᱜ ᱠᱤᱱ ᱢᱤᱫ ᱵᱟᱨ ᱯᱮ ᱯᱚᱫ᱾ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮ ᱡᱚᱦᱟᱨ ᱜᱮ᱾ ᱦᱚᱸ, ᱡᱚᱦᱟᱨ ᱜᱮ᱾ ᱱᱚᱰᱮ ᱯᱮ ᱧᱮᱞᱟ, ᱱᱚᱰᱮ ᱫᱚ ᱱᱟᱜ ᱥᱮᱞᱯᱷᱤ ᱯᱚᱭᱮᱱᱴ ᱠᱟᱱᱟ, ᱟᱹᱰᱤ ᱱᱟᱯᱟᱭ ᱜᱮ ᱱᱟᱜ ᱱᱚᱰᱮ ᱠᱚ ᱵᱮᱱᱟᱣ ᱟᱠᱟᱫᱼᱟ᱾ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱪᱮᱦᱨᱟ ᱧᱮᱞᱚᱜ ᱠᱟᱱᱟ, ᱦᱮᱸ ᱥᱮ? ᱟᱨ ᱱᱟᱠᱤᱱ ᱯᱮᱲᱟ ᱦᱚᱲ ᱯᱩᱨᱟᱹ ᱱᱚᱰᱮ ᱱᱟᱜ ᱥᱮᱞᱯᱷᱤ ᱱᱟᱜ ᱠᱤᱱ ᱤᱫᱤᱭᱮᱫᱼᱟ, ᱧᱮᱞ ᱫᱟᱲᱮᱭᱟᱜ ᱠᱤᱱ ᱠᱟᱱ ᱜᱮᱭᱟ ᱯᱮ᱾ ᱱᱚᱜᱼᱚ ᱱᱚᱝᱠᱟ ᱟᱹᱰᱤ ᱱᱟᱯᱟᱭ᱾ ᱡᱚᱦᱟᱨ ᱜᱮ᱾ ᱟᱨ ᱱᱚᱜᱼᱚᱭ ᱱᱚᱝᱠᱟ ᱧᱮᱞ ᱦᱚᱪᱚ ᱠᱮᱫ ᱵᱚᱱᱟᱹᱧ ᱱᱚᱣᱟ ᱟᱥᱱᱟ ᱯᱟᱛᱟ᱾ ᱱᱚᱜᱼᱚᱭ ᱱᱚᱝᱠᱟ ᱟᱹᱰᱤ ᱱᱟᱯᱟᱭ, ᱟᱹᱰᱤ ᱵᱮᱥ ᱜᱮ ᱦᱩᱭ ᱥᱟᱹᱛ ᱮᱱᱟ ᱛᱟᱵᱚᱱ᱾ ᱱᱚᱜᱼᱚᱭ ᱱᱚᱝᱠᱟ ᱟᱨ ᱛᱮᱦᱮᱧ ᱟᱹᱰᱤ ᱱᱟᱯᱟᱭ, ᱟᱹᱰᱤ ᱵᱮᱥ ᱜᱮ ᱱᱟᱜ ᱛᱟᱵᱚᱱ ᱱᱤᱛᱚᱜ ᱫᱷᱟᱹᱵᱤᱡ ᱛᱮ ᱪᱟᱹᱞᱩ ᱟᱠᱟᱱ ᱜᱮᱭᱟ, ᱮᱱᱮᱡ ᱥᱮᱨᱮᱧ ᱠᱚ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱨᱟᱹᱥᱠᱟᱹ ᱵᱩᱡᱷᱟᱹᱜ ᱠᱟᱱᱟ, ᱦᱮᱸ ᱥᱮ? ᱛᱚ ᱟᱹᱰᱤ ᱜᱟᱱ ᱜᱮ ᱱᱟᱜ ᱚᱠᱛᱚ ᱠᱚ, ᱴᱟᱭᱤᱢ ᱠᱚ ᱦᱩᱭᱱᱟ, ᱦᱮᱸ ᱥᱮ? ᱱᱚᱜᱼᱚ ᱱᱚᱝᱠᱟ ᱫᱮᱠᱷᱟᱣ ᱵᱚᱱᱟᱹᱧ ᱟᱨ ᱠᱩᱞᱤ ᱵᱟᱲᱟ ᱠᱮᱫ ᱠᱚᱣᱟ ᱱᱟᱜ ᱟᱵᱚ ᱫᱤᱥᱚᱢ ᱦᱚᱲ ᱠᱚᱦᱚᱸ ᱚᱠᱟ ᱠᱷᱚᱱ ᱠᱚ ᱦᱮᱡ ᱥᱮᱴᱮᱨ ᱞᱮᱱᱟ, ᱛᱮᱦᱮᱧ ᱚᱠᱟ ᱞᱮᱠᱟ ᱨᱟᱹᱥᱠᱟᱹ ᱨᱟᱹᱥᱠᱟᱹ ᱱᱟᱜ ᱠᱚ ᱵᱩᱡᱷᱟᱹᱣ ᱠᱮᱜᱼᱟ, ᱚᱱᱟ ᱠᱚ ᱱᱟᱜ ᱠᱚ ᱞᱟᱹᱭ ᱵᱟᱲᱟ ᱠᱮᱫ ᱜᱮᱭᱟ᱾ ᱛᱚ ᱟᱯᱮ ᱠᱚᱜᱮ ᱱᱚᱣᱟ ᱛᱮᱦᱮᱧᱟᱜ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣᱟ, ᱚᱱᱟ ᱫᱚ ᱠᱚᱢᱮᱱᱴ ᱠᱟᱛᱮ ᱜᱮ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱱᱟᱜ ᱯᱮ ᱱᱟᱣᱟ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱱᱚᱝᱠᱟ ᱜᱮ ᱟᱨᱦᱚᱸ ᱢᱟᱲᱟᱝ ᱥᱮᱫ ᱟᱨ ᱢᱤᱫ ᱡᱟᱭᱜᱟ ᱨᱮᱱᱟᱜ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱜ ᱜᱮ ᱱᱟᱜ ᱞᱤᱧ ᱛᱟᱦᱮᱱ ᱠᱟᱱᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾